ᱫᱚ ᱚᱠᱴᱳᱵᱚᱨ ᱪᱟᱸᱫᱳ ᱨᱮᱱᱟᱝ ᱢᱩᱪᱟᱹᱫ ᱥᱤᱸᱜᱮ ᱢᱟᱦᱟ᱾ ᱮᱴᱟᱜ ᱮᱴᱟᱜ ᱪᱟᱸᱫᱚ ᱞᱮᱠᱟᱜᱮ ᱛᱮᱦᱮᱧᱟᱜ ᱱᱚᱣᱟ ᱤᱝᱨᱮᱡᱤ ᱚᱠᱴᱳᱵᱚᱨ ᱪᱟᱸᱫᱚ ᱨᱮᱱᱟᱜ ᱢᱩᱪᱟᱹᱫ ᱥᱤᱸᱜᱮ ᱢᱟᱦᱟ ᱨᱮ, ᱥᱤᱸᱜᱮ ᱢᱟᱦᱟ ᱨᱮᱭᱟᱜ ᱱᱚᱣᱟ ᱥᱤᱸᱜᱟᱹᱲ ᱵᱮᱲᱟ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮ ᱥᱮᱞᱮᱫ ᱠᱟᱱ, ᱥᱮᱴᱮᱨ ᱟᱠᱟᱱ ᱥᱟᱱᱟᱢ ᱚᱱᱚᱬᱦᱤᱭᱟᱹ ᱠᱚ, ᱱᱚᱣᱟ ᱤᱧ ᱯᱟᱦᱴᱟ ᱠᱷᱚᱱ, ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱥᱤᱸᱜᱟᱹᱲ ᱡᱚᱦᱟᱨ, ᱫᱩᱞᱟᱹᱲ ᱟᱨ ᱥᱟᱨᱦᱟᱣ᱾ ᱟᱫᱚ ᱛᱮᱦᱮᱧᱟᱜ ᱟᱵᱚᱣᱟᱜ ᱚᱱᱚᱬᱦᱮ ᱯᱟᱲᱦᱟᱣ ᱟᱠᱷᱲᱟ ᱵᱚᱱ ᱮᱛᱚᱦᱚᱵᱟ᱾ ᱛᱮᱦᱮᱧ ᱫᱚ ᱟᱵᱚ ᱱᱚᱣᱟ ᱚᱠᱴᱳᱵᱚᱨ ᱪᱟᱸᱫᱚ ᱨᱮᱱᱟᱝ ᱯᱳᱭᱞᱳ ᱟᱠᱷᱲᱟ, ᱜᱟᱯᱟ ᱟᱨᱚ ᱫᱚᱥᱟᱨ ᱟᱠᱷᱲᱟ ᱢᱮᱱᱟᱜ ᱛᱟᱵᱚᱱᱟ᱾ ᱟᱫᱚ ᱛᱮᱦᱮᱧᱟᱜ ᱱᱚᱣᱟ ᱟᱠᱷᱲᱟ ᱮᱛᱚᱦᱚᱵ ᱞᱟᱹᱜᱤᱫ ᱟᱵᱚ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱯᱟᱨᱥᱮᱛ ᱢᱟᱱᱚᱛᱟᱱ ᱥᱟᱹᱨᱤᱫᱷᱚᱨᱚᱢ ᱦᱟᱸᱥᱫᱟ ᱜᱚᱢᱠᱮᱧ ᱱᱮᱦᱚᱨᱟᱭ ᱠᱟᱱᱟ᱾ ᱜᱚᱢᱠᱮ, ᱫᱮ ᱛᱮᱦᱮᱧᱟᱜ ᱟᱠᱷᱲᱟ ᱮᱛᱚᱦᱚᱵ ᱛᱟᱵᱚᱱ ᱢᱮ᱾ ᱥᱟᱱᱟᱢ ᱠᱚᱜᱮ ᱡᱚᱦᱟᱨ᱾ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱯᱟᱦᱴᱟ ᱠᱷᱚᱱ ᱦᱮᱡ ᱥᱮᱴᱮᱨ ᱟᱠᱟᱱ ᱚᱱᱚᱬᱦᱤᱭᱟᱹ ᱠᱚ ᱥᱟᱱᱟᱢ ᱠᱚᱜᱮ ᱤᱧᱟᱹᱜ ᱯᱟᱦᱴᱟ ᱠᱷᱚᱱ ᱞᱟᱥᱟᱲᱦᱮᱫ ᱡᱚᱦᱟᱨ᱾ ᱛᱚ ᱛᱮᱦᱮᱧ ᱫᱚ ᱤᱧ ᱱᱚᱣᱟ ᱟᱠᱷᱲᱟ ᱪᱟᱞᱟᱣ ᱞᱟᱹᱜᱤᱫ ᱛᱮ ᱵᱷᱟᱹᱵᱤᱭᱟᱹ ᱠᱚ ᱟᱹᱫᱤᱧᱟ, ᱠᱩᱢᱩᱴ ᱨᱮᱱ ᱜᱟᱹᱠᱷᱩᱲᱤᱭᱟᱹ ᱠᱚ᱾ ᱛᱚ ᱱᱟᱯᱟᱭ ᱜᱮ, ᱤᱧ ᱦᱚᱸ ᱚᱱᱟ ᱠᱟᱹᱴᱤᱡ ᱨᱟᱹᱥᱠᱟᱹ ᱦᱚᱸᱧ ᱟᱹᱭᱠᱟᱹᱣ ᱧᱟᱢ ᱠᱮᱫᱟ, ᱢᱮᱱᱠᱷᱟᱱ ᱦᱚᱲᱢᱚ ᱠᱟᱹᱴᱤᱡ ᱫᱚᱢᱮ ᱫᱚ ᱟᱹᱣᱨᱤ ᱯᱷᱟᱹᱨᱭᱟᱹᱜᱼᱟ᱾ ᱤᱱᱠᱟᱹ ᱞᱮᱠᱟ ᱛᱮᱜᱮ ᱠᱤᱱᱛᱩ ᱟᱵᱚᱱᱟᱜ ᱱᱚᱣᱟ ᱠᱟᱹᱢᱤ ᱦᱚᱨᱟ ᱨᱮ ᱟᱯᱮ ᱠᱚ ᱥᱟᱢᱟᱝ ᱨᱤᱧ ᱦᱮᱡ ᱥᱮᱴᱮᱨ ᱮᱱᱟ᱾ ᱡᱩᱫᱤ ᱡᱟᱦᱟᱸ ᱠᱚᱨᱮ ᱠᱟᱹᱴᱤᱡ ᱮᱴᱠᱮᱴᱚᱬᱮ ᱦᱩᱭ ᱜᱚᱫᱚᱜᱼᱟ ᱠᱟᱛᱷᱟ ᱠᱚᱨᱮᱱᱟᱜ, ᱨᱚᱲ ᱠᱚᱨᱮ, ᱛᱟᱦᱚᱞᱮ ᱠᱷᱟᱱ ᱤᱧᱟᱹᱜ ᱢᱚᱱᱮᱭᱟᱹᱧ ᱟᱵᱚᱱ ᱫᱚ ᱟᱵᱚᱱ ᱚᱲᱟᱜ ᱦᱚᱲ ᱞᱮᱠᱟ ᱥᱟᱱᱟᱢᱟᱜ ᱜᱮ ᱵᱚᱱ ᱧᱮᱞ ᱥᱟᱸᱜᱮ ᱠᱟᱜᱼᱟ, ᱮᱵᱚᱝ ᱥᱟᱱᱟᱢ ᱜᱮᱵᱚᱱ ᱟᱵᱚᱱ ᱫᱚᱵᱚᱱ, ᱢᱟᱱᱮ ᱵᱚᱱ ᱵᱤᱪᱟᱹᱨ ᱠᱟᱛᱮᱫ ᱟᱵᱚᱱᱟᱜ ᱵᱷᱟᱜᱮ ᱡᱟᱭᱜᱟ ᱛᱮᱵᱚᱱ ᱩᱭᱦᱟᱹᱨ ᱵᱷᱟᱵᱽᱱᱟ ᱤᱫᱤᱭᱟ᱾ ᱛᱚ ᱡᱟᱠ ᱜᱮ, ᱱᱤᱛᱚᱜ ᱫᱚ ᱟᱵᱚᱱ ᱫᱚ ᱟᱠᱷᱲᱟ ᱵᱚᱱ ᱮᱛᱚᱦᱚᱵᱟ, ᱵᱮᱥᱤ ᱦᱟᱱᱟ ᱱᱟᱣᱟ ᱠᱟᱛᱷᱟ ᱵᱟᱝ ᱞᱟᱹᱭ ᱠᱟᱛᱮ᱾ ᱛᱚ ᱟᱠᱷᱲᱟ ᱮᱛᱚᱦᱚᱵ ᱟᱵᱚᱱ᱾ ᱟᱠᱷᱲᱟ ᱨᱮᱱᱟᱜ ᱛᱮᱦᱮᱧ ᱚᱠᱟ ᱢᱟᱦᱟ ᱠᱟᱱᱟ, ᱚᱱᱟ ᱢᱟ ᱮᱱᱟᱝ ᱨᱮ ᱟᱵᱚᱱ ᱨᱮᱱ ᱥᱩᱫᱨᱮ ᱜᱚᱢᱠᱮᱭ ᱞᱟᱹᱭᱟᱫ ᱵᱚᱱᱟ᱾ ᱟᱫᱚ ᱫᱚᱥᱨᱟ ᱠᱟᱨ ᱛᱮᱫᱚ ᱵᱟᱹᱧ ᱞᱟᱹᱭᱟ᱾ ᱱᱤᱛᱚᱜ ᱫᱚ ᱟᱠᱷᱲᱟ ᱡᱟᱦᱟᱸ ᱵᱚᱱ ᱞᱟᱦᱟ ᱤᱫᱤᱭᱟ, ᱱᱚᱣᱟ ᱠᱷᱟᱹᱛᱤᱨ ᱛᱮ ᱟᱫᱚ ᱚᱱᱚᱲᱤᱭᱟᱹ ᱠᱚᱴᱷᱮᱱ ᱜᱮ ᱢᱤᱫ ᱵᱟᱨ ᱠᱟᱛᱷᱟ ᱥᱮ ᱱᱚᱣᱟ ᱚᱱᱚᱬᱦᱮ ᱵᱟᱠᱷᱮᱲ ᱟᱠᱚᱣᱟᱜ ᱯᱟᱲᱦᱟᱣ ᱪᱮᱛᱟᱱ ᱛᱮᱜᱮ ᱟᱵᱚᱱ ᱵᱚᱱ ᱨᱚᱯᱚᱲᱟ᱾ ᱛᱚ ᱱᱤᱛᱚᱜ ᱫᱚ ᱟᱵᱚᱱ ᱟᱠᱷᱲᱟ ᱩᱰᱷᱟᱹᱣ ᱞᱟᱹᱜᱤᱫ ᱛᱮ ᱥᱮᱨᱮᱧ ᱟᱠᱟᱫ ᱵᱚᱱ ᱩᱰᱷᱟᱹᱣᱟ᱾ ᱛᱚ ᱱᱚᱣᱟ ᱥᱮᱨᱮᱧ ᱫᱚ ᱞᱟᱹᱜᱤᱫ ᱛᱮᱵᱚᱱ ᱦᱚᱦᱚᱣᱟᱭᱟ ᱢᱟᱱᱚᱛᱟᱱ ᱢᱟᱱᱥᱤᱝ ᱥᱚᱨᱮᱱ, ᱡᱷᱟᱲᱜᱨᱟᱢ ᱨᱮ ᱢᱮᱱᱟᱭ ᱛᱟᱵᱚᱱᱟ᱾ ᱩᱱᱤ ᱫᱚ ᱦᱟᱱᱮ ᱮᱱᱟᱝ ᱠᱷᱚᱱ ᱜᱮ ᱜᱚᱲᱚ ᱟᱵᱚᱱ ᱠᱟᱱᱟᱭ ᱟᱵᱚᱱ ᱥᱮᱨᱮᱧ ᱵᱟᱠᱷᱨᱟ ᱛᱮ᱾ ᱟᱫᱚ ᱢᱟᱱᱥᱤᱝ ᱜᱚᱢᱠᱮ, ᱢᱟ ᱮᱱᱠᱷᱟᱱ ᱟᱢ ᱟᱠᱷᱲᱟ ᱩᱰᱷᱟᱹᱣ ᱛᱟᱵᱚᱱ ᱢᱮ᱾ ᱡᱚᱦᱟᱨ ᱢᱟᱨᱟᱝ ᱵᱩᱨᱩ ᱦᱤᱨᱞᱟᱹ, ᱥᱟᱱᱟᱢ ᱠᱚᱜᱮ ᱡᱚᱦᱟᱨ᱾ ᱟᱫᱚ ᱱᱤᱛᱚᱜ ᱫᱚ ᱱᱚᱜᱼᱚᱭ ᱥᱚᱦᱨᱟᱭ ᱵᱚᱸᱜᱟ ᱨᱮᱵᱚᱱ ᱵᱚᱞᱚ ᱟᱠᱟᱱᱟ᱾ ᱟᱨ ᱥᱚᱦᱨᱟᱭ, ᱥᱟᱹᱨᱤ ᱥᱚᱦᱨᱟᱭ ᱦᱚᱸ ᱢᱟᱱᱮ ᱠᱩᱞᱦᱤ ᱵᱚᱞᱚ ᱠᱟᱛᱮ ᱜᱟᱱᱟᱰᱤ ᱨᱮ ᱞᱮᱵᱮᱫ ᱜᱚᱫ ᱟᱠᱟᱫᱟᱭ᱾ ᱟᱫᱚ ᱢᱟ ᱮᱱᱠᱷᱟᱱ ᱥᱚᱦᱨᱟᱭ ᱥᱮᱨᱮᱧ ᱠᱷᱚᱱ ᱜᱤᱧ ᱮᱛᱚᱦᱚᱵᱮᱫ ᱛᱟᱵᱚᱱᱟ᱾ ᱦᱮᱸ, ᱟᱸᱡᱚᱢᱚᱜ ᱠᱟᱱᱟ ᱛᱚ ᱜᱚᱢᱠᱮ? ᱦᱮᱸ, ᱟᱸᱡᱚᱢᱚᱜ ᱠᱟᱱᱟ, ᱟᱸᱡᱚᱢᱚᱜ ᱠᱟᱱᱟ᱾ ᱟᱨ ᱚᱸᱰᱮ ᱥᱤᱜᱽᱱᱮᱞ ᱮᱢ ᱧᱮᱞ ᱞᱮᱠᱷᱟᱱ ᱜᱮ, ᱟᱞᱚᱯᱮ ᱠᱩᱞᱤᱭᱟ ᱵᱮᱥᱤ, ᱡᱟᱦᱟᱸᱭ ᱦᱚᱲ ᱥᱤᱜᱽᱱᱮᱞ ᱯᱮ ᱧᱮᱞ ᱞᱮᱠᱷᱟᱱ ᱜᱮ ᱚᱸᱰᱮ ᱟᱡ ᱛᱮᱜᱮ ᱯᱮ ᱵᱩᱡᱷᱟᱹᱣ ᱧᱟᱢᱟ ᱟᱯᱮᱭᱟᱜ ᱢᱳᱵᱟᱭᱤᱞ ᱨᱮ᱾ ᱟᱫᱚ ᱞᱟᱹᱭ ᱨᱮᱱᱟᱜ ᱵᱟᱝ ᱫᱚᱨᱠᱟᱨᱚᱜᱼᱟ᱾ ᱢᱟ ᱮᱱᱠᱷᱟᱱ ᱢᱟ ᱨᱚᱯᱚᱲ᱾ ᱜᱚᱢᱠᱮ, ᱟᱢᱫᱟ ᱥᱟᱨᱦᱟᱣ᱾ ᱛᱚ ᱱᱚᱣᱟ ᱥᱮᱨᱮᱧ ᱫᱚ ᱟᱵᱚᱱᱟᱜ ᱱᱤᱛᱚᱜ ᱚᱠᱛᱚ ᱨᱮᱱᱟᱜ ᱥᱮᱨᱮᱧ, ᱡᱟᱦᱟᱸ ᱫᱚ ᱵᱟᱠᱚ ᱞᱟᱹᱭ ᱠᱟᱫᱟ ᱡᱮ ᱚᱠᱛᱚ ᱨᱮᱱᱟᱜ ᱡᱚ ᱵᱤᱞᱤ ᱜᱮ ᱥᱤᱵᱤᱞᱟ, ᱚᱱᱠᱟᱜᱮ ᱚᱠᱛᱚ ᱨᱮᱱᱟᱜ ᱥᱮᱨᱮᱧ ᱠᱚᱦᱚᱸ ᱟᱹᱰᱤ ᱱᱟᱯᱟᱭ ᱟᱹᱭᱠᱟᱹᱜᱼᱟ᱾ ᱡᱟᱦᱟᱸ ᱫᱚ ᱥᱚᱦᱨᱟᱭ, ᱱᱤᱛᱚᱜ ᱫᱚ ᱥᱚᱦᱨᱟᱭ ᱵᱚᱸᱜᱟ ᱠᱟᱱᱟ, ᱥᱚᱦᱨᱟᱭ ᱨᱮᱱᱟᱜ ᱟᱸᱫᱳᱲ ᱛᱮ ᱛᱮᱦᱮᱧ ᱟᱵᱚᱱᱟᱜ ᱟᱠᱷᱲᱟ ᱩᱰᱷᱟᱹᱣ ᱠᱮᱫᱟᱭ ᱢᱟᱱᱚᱛᱟᱱ ᱢᱟᱱᱥᱤᱝ ᱥᱚᱨᱮᱱ ᱜᱚᱢᱠᱮ᱾ ᱢᱟ ᱮᱱᱠᱷᱟᱱ ᱥᱟᱨᱦᱟᱣ ᱜᱮ ᱢᱟᱱᱥᱤᱝ ᱜᱚᱢᱠᱮ᱾ ᱱᱤᱛᱚᱜ ᱫᱚ ᱟᱵᱚ ᱫᱚ ᱟᱠᱷᱲᱟ ᱥᱮᱫ ᱵᱚᱱ ᱵᱚᱞᱚᱱᱟ᱾ ᱟᱵᱚᱱᱟᱜ ᱟᱠᱷᱲᱟ ᱫᱚ ᱚᱱᱚᱬᱦᱮ ᱯᱟᱲᱦᱟᱣ ᱟᱠᱷᱲᱟ᱾ ᱛᱚ ᱱᱚᱣᱟ ᱟᱠᱷᱲᱟ ᱨᱮ ᱛᱮᱦᱮᱧ ᱟᱵᱚᱱ ᱯᱳᱭᱞᱳ ᱨᱮᱵᱚᱱ ᱧᱟᱢ ᱟᱠᱟᱫᱮᱭᱟ ᱱᱟᱝ ᱢᱟᱱᱚᱛᱟᱱ ᱜᱩᱨᱟᱹᱭ ᱠᱤᱥᱠᱩ᱾ ᱩᱱᱤ ᱫᱚ ᱟᱭᱟᱜ ᱚᱱᱚᱬᱦᱮ ᱟᱞᱟᱡᱽ ᱡᱟᱹᱲᱤ ᱟᱹᱜᱩ ᱠᱟᱛᱮ ᱦᱮᱡ ᱠᱟᱱᱟ᱾ ᱟᱫᱚ ᱚᱱᱟ ᱚᱱᱚᱬᱦᱮ ᱫᱚ ᱟᱞᱟᱡᱽ ᱡᱟᱹᱲᱤ ᱢᱮᱱᱛᱮ ᱡᱟᱦᱟᱸ ᱚᱱᱚᱬᱦᱮ, ᱱᱚᱣᱟ ᱚᱱᱚᱬᱦᱮ ᱫᱚ ᱮᱱᱛᱮᱫ ᱫᱟᱨᱮ ᱨᱮ ᱚᱱᱟ ᱫᱚ ᱞᱟᱫᱮ ᱞᱮᱱᱠᱷᱟᱱ ᱱᱟᱹᱲᱤᱜᱼᱟ, ᱱᱟᱹᱲᱤ ᱞᱮᱱᱠᱷᱟᱱ ᱩᱱᱤᱭᱟᱜ ᱨᱮᱦᱮᱫ ᱵᱟᱹᱱᱩᱜᱼᱟ᱾ ᱟᱞᱟᱡᱽ ᱡᱟᱹᱲᱤ ᱫᱚ ᱟᱞᱟᱡᱽ ᱡᱟᱹᱲᱤ ᱜᱮ, ᱡᱟᱦᱟᱸ ᱫᱚ ᱢᱤᱫᱴᱟᱝ ᱫᱟᱨᱮ ᱨᱮ ᱡᱩᱫᱤ ᱩᱱᱤ ᱟᱭᱟᱜ ᱱᱟᱹᱲᱤ ᱥᱮ ᱚᱱᱠᱟᱱᱟᱜ ᱨᱮᱦᱮᱫ ᱵᱟᱹᱱᱩᱜ, ᱫᱟᱨᱮ ᱪᱮᱛᱟᱱ ᱨᱮ ᱵᱷᱚᱨᱥᱟ ᱠᱟᱛᱮ ᱟᱡ ᱮ ᱛᱟᱦᱮᱱ ᱠᱟᱱᱟ, ᱚᱱᱠᱟ ᱨᱚᱠᱚᱢ ᱚᱱᱟ ᱟᱞᱟᱡᱽ ᱡᱟᱹᱲᱤ ᱫᱚ ᱩᱱᱤ ᱫᱚ ᱚᱱᱟ ᱫᱟᱨᱮ ᱡᱷᱚᱛᱚᱭ ᱨᱟᱥᱟ ᱛᱮᱜᱮ ᱡᱚᱢ ᱪᱟᱵᱟᱭᱟ ᱟᱨ ᱫᱟᱨᱮ ᱜᱮ ᱡᱮᱢᱚᱱᱮ ᱜᱚᱡᱟ, ᱚᱱᱠᱟᱜᱮ ᱚᱱᱟ ᱟᱞᱟᱡᱽ ᱡᱟᱹᱲᱤ ᱨᱮᱱᱟᱜ ᱠᱟᱹᱢᱤ ᱫᱚ ᱟᱵᱚᱱᱟᱜ ᱦᱚᱲᱢᱚ ᱠᱚᱨᱮ ᱦᱚᱸ ᱡᱩᱫᱤ ᱵᱷᱤᱛᱨᱤ ᱨᱮᱱᱟᱜ ᱟᱞᱟᱡᱽ ᱡᱟᱹᱲᱤ ᱡᱟᱦᱟᱸ ᱵᱚᱱ ᱢᱮᱛᱟᱜ ᱠᱟᱱᱟ, ᱚᱱᱟ ᱡᱩᱫᱤ ᱞᱟᱫᱮᱜᱼᱟ, ᱛᱟᱦᱚᱞᱮ ᱠᱷᱟᱱ ᱟᱵᱚᱱᱟᱜ ᱱᱚᱣᱟ ᱦᱚᱲᱢᱚ ᱦᱚᱸ ᱚᱱᱠᱟᱜᱮ ᱠᱤᱱᱛᱩ ᱟᱞᱟᱡᱽ ᱡᱟᱹᱲᱤ ᱱᱟᱹᱲᱤ ᱞᱮᱠᱟ ᱵᱮᱫᱷᱟᱣ ᱱᱤᱯᱩᱡᱚᱜᱼᱟ᱾ ᱢᱟ ᱮᱱᱠᱷᱟᱱ ᱱᱤᱛᱚᱜ ᱫᱚ ᱟᱵᱚᱱ ᱟᱞᱟᱡᱽ ᱡᱟᱹᱲᱤ ᱚᱱᱚᱬᱦᱮ ᱟᱬᱛᱤ ᱟᱸᱡᱚᱢ ᱟᱵᱚᱱ ᱠᱟᱱᱟᱭ ᱜᱩᱨᱟᱹᱭ ᱠᱤᱥᱠᱩ᱾ ᱟᱞᱟᱡᱽ ᱡᱟᱹᱲᱤ᱾ ᱟᱞᱟᱡᱽ ᱡᱟᱹᱲᱤ, ᱱᱟᱹᱲᱤ ᱟᱠᱟᱱᱟᱢ ᱱᱟᱯᱟᱭ ᱫᱟᱨᱮ ᱨᱮ᱾ ᱞᱟᱸᱫᱟᱭ ᱞᱮᱠᱟ ᱧᱮᱞᱚᱜ ᱟᱢ ᱟᱢ ᱫᱟᱨᱮ᱾ ᱚᱠᱟ ᱠᱷᱚᱱᱮᱢ ᱦᱮᱡ ᱟᱠᱟᱱ ᱵᱟᱰᱟᱭ ᱵᱟᱹᱱᱩᱜ᱾ ᱰᱟᱹᱨ ᱰᱟᱹᱨ ᱛᱮ ᱴᱩᱰᱟᱹᱝ ᱪᱟᱞᱟᱜ, ᱟᱞᱟᱜᱽ ᱵᱟᱞᱟᱜᱽ ᱡᱷᱟᱝᱠᱟ ᱡᱷᱟᱠᱩ, ᱢᱟᱥᱮ ᱞᱟᱹᱭ ᱢᱮ, ᱟᱢᱟᱜ ᱨᱮᱦᱮᱫ ᱫᱚ ᱚᱠᱟ? ᱱᱚᱣᱟ ᱪᱟᱨᱮ ᱠᱚᱬ ᱨᱮᱧ ᱠᱚᱭᱚᱜ ᱞᱮᱠᱷᱟᱱ, ᱟᱢ ᱞᱮᱠᱟ ᱪᱚᱨᱚᱠ ᱪᱤᱠᱟᱹᱲ ᱦᱚᱲ ᱫᱚ ᱩᱠᱩᱨ? ᱱᱩᱢᱤᱱ ᱢᱟᱨᱟᱝ ᱫᱷᱟᱹᱨᱛᱤ ᱨᱮ ᱟᱢᱟᱜ ᱡᱤᱭᱚᱱ ᱵᱤᱛᱟᱹᱣ ᱵᱷᱟᱵᱽᱱᱟ ᱵᱟᱹᱱᱩᱜ᱾ ᱥᱮᱨᱢᱟ ᱡᱟᱹᱲᱤ ᱵᱟᱝ ᱮᱢ ᱛᱟᱸᱜᱤ, ᱨᱤᱛᱩ ᱨᱚᱝ ᱟᱯᱚᱱ ᱟᱠᱟᱫ ᱡᱟᱣᱜᱮ᱾ ᱦᱚᱥᱚᱨ ᱥᱟᱦᱟ ᱵᱚᱛᱚᱨ ᱵᱟᱹᱱᱩᱜ, ᱠᱚᱞᱮ ᱵᱟᱞᱮ ᱦᱮᱲᱮᱢ ᱞᱟᱸᱫᱟ ᱟᱢᱟᱜ᱾ ᱡᱤᱣᱤ ᱛᱟᱞᱟᱨᱮ ᱞᱚᱠᱟ ᱞᱚᱠᱟ ᱟᱢᱜᱮ, ᱢᱮᱱᱟᱢᱟ ᱱᱟᱯᱟᱭ ᱱᱤᱨᱟᱹᱭ ᱥᱩᱠ ᱛᱮ᱾ ᱢᱟᱨᱩᱲ ᱫᱟᱨᱮ ᱪᱮᱛᱟᱱ ᱟᱢᱟᱜ ᱟᱥᱚᱱ, ᱴᱤᱠᱟᱹᱣ ᱛᱟᱦᱮᱱ ᱪᱤᱠᱟᱹᱛᱮ ᱵᱷᱟᱵᱽᱱᱟ ᱩᱠᱩᱨᱟ? ᱨᱮᱦᱮᱫ ᱛᱟᱱᱟᱜ ᱛᱟᱦᱮᱱ ᱠᱷᱟᱱ, ᱥᱤᱥᱩ ᱡᱟᱸᱜᱟ ᱨᱚᱦᱚᱭ ᱠᱟᱛᱮ ᱛᱟᱲᱟᱢ ᱞᱮᱠᱷᱟᱱ, ᱟᱹᱭᱠᱟᱹᱣ ᱟᱸᱜᱚᱪ ᱠᱚᱲᱟᱢ ᱛᱟᱞᱟ ᱵᱷᱤᱡᱟᱹᱣ ᱠᱚ, ᱚᱠᱟ ᱠᱚ ᱢᱮᱛᱟᱜ ᱡᱤᱭᱚᱱ ᱡᱚᱞᱟ᱾ ᱟᱞᱟᱜᱽ ᱡᱟᱹᱲᱤ ᱱᱟᱹᱲᱤ ᱟᱠᱟᱱᱟ ᱱᱟᱯᱟᱭ ᱫᱟᱹᱲ ᱨᱮ, ᱞᱟᱸᱫᱟᱭ ᱞᱮᱠᱟ ᱧᱮᱞᱚᱜᱼᱟ ᱟᱢ ᱫᱚᱨᱮ᱾ ᱡᱚᱦᱟᱨ᱾ ᱥᱟᱨᱦᱟᱣ ᱜᱮ ᱜᱩᱨᱟᱹᱭ ᱠᱤᱥᱠᱩ, ᱨᱟᱱᱤᱵᱟᱸᱫᱷ ᱵᱟᱸᱠᱩᱲᱟ ᱠᱷᱚᱱᱮ ᱥᱮᱴᱮᱨ ᱞᱮᱱ ᱛᱟᱦᱮᱸᱫ᱾ ᱛᱚ ᱥᱟᱨᱦᱟᱣ ᱜᱮ᱾ ᱱᱤᱛᱚᱜ ᱫᱚ ᱟᱵᱚᱱ ᱴᱷᱮᱱ ᱥᱮᱴᱮᱨᱚᱜᱼᱟ ᱢᱟᱱᱚᱛᱟᱱᱤᱭᱟᱹ ᱢᱚᱫᱷᱩᱢᱤᱛᱟ ᱢᱟᱱᱰᱤ, ᱢᱟᱞᱫᱟ ᱠᱷᱚᱱ᱾ ᱚᱱᱚᱬᱦᱮ ᱫᱚ ᱵᱟᱰᱟᱭ ᱞᱮᱠᱷᱟᱱᱤᱧ᱾ ᱟᱫᱚ ᱱᱚᱣᱟ ᱵᱟᱰᱟᱭ ᱞᱮᱠᱷᱟᱱᱤᱧ, ᱩᱱᱤᱭᱟᱜ ᱢᱤᱫᱴᱟᱝ ᱫᱷᱟᱱᱫᱚ ᱢᱮᱱᱟᱜᱼᱟ ᱱᱚᱣᱟ ᱚᱱᱚᱬᱦᱮ ᱨᱮ᱾ ᱚᱠᱟ ᱠᱚᱪᱚ ᱡᱤᱱᱤᱥ ᱩᱱᱤ ᱟᱹᱣᱨᱤ ᱵᱟᱰᱟᱭ ᱧᱟᱢᱟᱭ, ᱛᱚᱵᱮ ᱦᱮᱸ, ᱟᱵᱚᱱ ᱚᱱᱚᱬᱦᱤᱭᱟᱹ ᱡᱩᱫᱤ ᱵᱟᱰᱟᱭ ᱞᱮᱠᱷᱟᱱᱮ ᱪᱮᱫ ᱦᱩᱭᱩᱜᱼᱟ, ᱦᱟᱯᱮ ᱥᱮ ᱵᱚᱱ ᱟᱸᱡᱚᱢ ᱛᱟᱭᱟ ᱚᱱᱚᱬᱦᱮ᱾ ᱢᱚᱫᱷᱩᱢᱤᱛᱟ ᱢᱟᱱᱰᱤ᱾ ᱵᱟᱰᱟᱭ ᱞᱮᱠᱷᱟᱱᱤᱧ᱾ ᱵᱷᱩᱴᱩᱜ ᱵᱟᱦᱟ ᱧᱮᱞᱛᱮ ᱦᱚᱴᱮᱡ ᱠᱮᱫᱟᱢ, ᱨᱮᱵᱮᱫ ᱠᱮᱫᱟᱢ, ᱥᱟᱲ ᱵᱟᱦᱟ ᱨᱮ ᱥᱩᱸᱜᱟᱹ ᱛᱤᱡᱩ ᱞᱮᱠᱟ ᱞᱮᱜᱮᱢ ᱞᱮᱜᱮᱢ ᱴᱩᱸᱰᱟᱹᱝ ᱮᱱᱟᱢ᱾ ᱦᱚᱲᱢᱚ ᱵᱟᱦᱟ ᱢᱚᱥᱚᱫ ᱮᱱᱟ, ᱥᱚᱸᱫᱷᱟᱲ ᱥᱚᱦᱚᱸ ᱚᱴᱟᱝ ᱮᱱᱟ, ᱥᱤᱵᱤᱞ ᱡᱚ ᱥᱟᱵᱟᱜ ᱮᱱᱟ, ᱰᱟᱹᱨ ᱠᱚᱦᱚᱸ ᱯᱟᱞᱩᱭᱮᱱᱟ᱾ ᱵᱟᱰᱟᱭ ᱞᱮᱠᱷᱟᱱᱤᱧ ᱵᱟᱦᱟ ᱫᱚᱧ ᱩᱠᱩ ᱠᱮᱭᱟ, ᱥᱟᱲ ᱵᱟᱦᱟ ᱨᱮ ᱥᱩᱸᱜᱟᱹ ᱛᱤᱡᱩᱧ ᱠᱚᱴᱟ ᱧᱩᱨ ᱠᱮᱭᱟ᱾ ᱤᱧᱟᱹᱜ ᱡᱩᱣᱟᱹᱱ ᱵᱟᱲᱜᱮ ᱵᱤᱨ ᱨᱮ ᱚᱦᱚᱧ ᱠᱟᱢᱥᱟᱣ ᱚᱪᱚ ᱠᱮᱢᱟ᱾ ᱡᱟᱹᱱᱩᱢ ᱡᱷᱟᱹᱱᱴᱤ ᱛᱮᱧ ᱴᱟᱹᱴᱤ ᱮᱥᱮᱫ ᱠᱮᱭᱟ᱾ ᱦᱮᱨᱢᱮᱫ ᱫᱤᱯᱤᱞ ᱫᱟᱜ ᱚᱦᱚᱧ ᱛᱩᱞ ᱚᱪᱚ ᱠᱮᱢᱟ᱾ ᱯᱮᱨᱮᱡ ᱴᱷᱤᱞᱤ ᱫᱟᱜ ᱪᱟᱜ ᱤᱧ ᱡᱮᱢᱵᱮᱫ ᱚᱪᱚ ᱠᱮᱢᱟ᱾ ᱥᱤᱢᱨᱟᱜ ᱧᱤᱫᱟᱹ ᱛᱤᱠᱤ ᱦᱩᱲᱩ ᱚᱦᱚᱧ ᱨᱮᱵᱮᱫ ᱵᱤᱨᱤᱫ ᱠᱚᱜᱼᱟ᱾ ᱡᱟᱹᱱᱩᱢ ᱡᱟᱣᱩᱱ ᱦᱟᱥᱟ ᱞᱮᱵᱮᱫ ᱚᱦᱚᱧ ᱜᱚᱲᱚ ᱠᱮᱢᱟ᱾ ᱦᱚᱲᱢᱚ ᱦᱟᱥᱟ ᱨᱮ ᱫᱩᱞᱟᱹᱲ ᱯᱚᱦᱟ ᱚᱦᱚᱧ ᱨᱚᱦᱚᱭ ᱚᱪᱚ ᱠᱮᱢᱟ᱾ ᱡᱚᱦᱟᱨ ᱜᱮ᱾ ᱢᱚᱫᱷᱩᱢᱤᱛᱟ ᱢᱟᱱᱰᱤ, ᱟᱹᱰᱤ ᱱᱟᱯᱟᱭ ᱢᱤᱫᱴᱟᱝ ᱚᱱᱚᱬᱦᱮ ᱟᱵᱚᱱ ᱴᱷᱮᱱ ᱟᱬᱛᱤ ᱟᱸᱡᱚᱢᱟᱜ ᱵᱚᱱᱟ᱾ ᱚᱱᱚᱬᱦᱮ ᱫᱚ ᱵᱟᱰᱟᱭ ᱞᱮᱠᱷᱟᱱᱤᱧ, ᱛᱚ ᱵᱟᱰᱟᱭ ᱞᱮᱠᱷᱟᱱ ᱫᱚ, ᱦᱮᱸ, ᱥᱟᱹᱨᱤᱜᱮ ᱱᱚᱣᱟ ᱠᱚ ᱠᱚᱭᱮᱠ ᱜᱩᱞᱟ ᱟᱵᱚᱱᱟᱜ ᱫᱤᱱᱟᱹᱢ ᱦᱤᱞᱳᱜ ᱡᱟᱦᱟᱸ ᱜᱷᱚᱴᱟᱜ ᱠᱟᱱ ᱦᱚᱲ ᱵᱟᱨᱭᱟ ᱡᱤᱵᱚᱱ ᱡᱤᱣᱤ ᱵᱷᱤᱛᱨᱤ ᱨᱮ ᱱᱚᱣᱟ ᱠᱤᱱ ᱯᱚᱨᱚᱥᱯᱚᱨ ᱮᱯᱮᱢ ᱪᱟᱯᱟᱞ ᱢᱤᱫᱴᱟᱝ ᱛᱟᱦᱮᱱ ᱠᱷᱟᱱ ᱫᱚ ᱵᱟᱰᱟᱭ, ᱡᱷᱚᱛᱚ ᱜᱮ ᱵᱟᱰᱟᱭ ᱧᱟᱢᱚᱜᱼᱟ᱾ ᱮᱵᱚᱝ ᱵᱟᱰᱟᱭ ᱞᱮᱠᱷᱟᱱᱤᱧ ᱫᱚ ᱚᱱᱮ ᱚᱱᱟ ᱜᱮ ᱟᱵᱚᱱ ᱴᱷᱮᱱᱮ ᱟᱬᱛᱤ ᱟᱸᱡᱚᱢᱟᱜ ᱵᱚᱱᱟ ᱢᱚᱫᱷᱩᱢᱤᱛᱟ ᱢᱟᱱᱰᱤ᱾ ᱥᱟᱨᱦᱟᱣ ᱜᱮ᱾ ᱥᱟᱨᱦᱟᱣ ᱜᱮ᱾ ᱱᱤᱛᱚᱜ ᱫᱚ ᱟᱵᱚᱱ ᱴᱷᱮᱱ ᱚᱱᱚᱬᱦᱮ ᱟᱹᱜᱩ ᱠᱟᱛᱮ ᱥᱮᱴᱮᱨᱚᱜᱼᱟᱭ, ᱟᱨᱚ ᱢᱩᱨᱥᱤᱫᱟᱵᱟᱫᱽ ᱜᱮᱵᱚᱱ ᱪᱟᱞᱟᱜᱼᱟ᱾ ᱩᱱᱤ ᱫᱚ ᱱᱚᱵᱚᱜᱨᱟᱢ ᱠᱷᱚᱱᱮ ᱥᱮᱴᱮᱨᱚᱜ ᱠᱟᱱ ᱛᱟᱵᱚᱱᱟ ᱥᱩᱵᱳᱫᱷ ᱢᱟᱱᱰᱤ᱾ ᱥᱩᱵᱳᱫᱷ ᱢᱟᱱᱰᱤ, ᱩᱱᱤᱭᱟᱜ ᱚᱱᱚᱬᱦᱮ ᱫᱚ ᱵᱟᱝ ᱢᱤᱪᱷᱟᱹ ᱛᱤᱧ ᱢᱟᱹᱱᱢᱤ ᱫᱩᱞᱟᱹᱲ᱾ ᱵᱟᱝ ᱢᱤᱪᱷᱟᱹ ᱛᱤᱧ ᱢᱟᱹᱱᱢᱤ ᱫᱩᱞᱟᱹᱲ ᱚᱱᱚᱬᱦᱮ ᱟᱬᱛᱤ ᱟᱸᱡᱚᱢ ᱟᱵᱚᱱᱟᱭ ᱥᱩᱵᱳᱫᱷ ᱢᱟᱱᱰᱤ᱾ ᱥᱟᱱᱟᱢ ᱠᱚᱜᱮ ᱤᱧ ᱯᱟᱦᱴᱟ ᱠᱷᱚᱱ ᱜᱩᱱ ᱢᱟᱱ ᱡᱚᱦᱟᱨ᱾ ᱤᱧ ᱛᱮ ᱜᱟᱜ ᱜᱟᱵᱟᱱ ᱚᱱᱚᱬᱦᱮ ᱵᱟᱝ ᱢᱤᱪᱷᱟᱹ ᱛᱤᱧ ᱢᱟᱹᱱᱢᱤ ᱫᱩᱞᱟᱹᱲ ᱚᱱᱚᱬᱦᱮ ᱟᱸᱡᱚᱢ ᱟᱵᱚᱱ ᱠᱟᱱᱟ᱾ ᱫᱤᱥᱟᱹᱭᱟᱹᱧ ᱯᱩᱭᱞᱩ ᱫᱤᱱ ᱤᱥᱠᱩᱞᱤᱧ ᱪᱟᱞᱟᱣ ᱞᱮᱱ, ᱮᱴᱟᱜ ᱜᱤᱫᱽᱨᱟᱹ ᱠᱚ ᱤᱧ ᱥᱟᱶ ᱵᱟᱠᱚ ᱨᱚᱲ, ᱠᱷᱮᱞᱳᱰ ᱰᱟᱹᱦᱤ ᱨᱮᱦᱚᱸ ᱵᱟᱠᱚ ᱜᱟᱛᱮᱧ, ᱟᱠᱚ ᱟᱠᱚ ᱜᱮ ᱮᱠᱷᱮᱱ ᱡᱚᱲ ᱡᱚᱲ᱾ ᱩᱱ ᱠᱷᱚᱱ ᱜᱮ ᱜᱤᱫᱽᱨᱟᱹ ᱢᱚᱱ ᱨᱮ ᱥᱩᱠ ᱜᱮ ᱵᱟᱹᱱᱩᱜ, ᱢᱟᱹᱱᱢᱤ ᱛᱟᱞᱟᱨᱮ ᱪᱮᱫᱟᱜ ᱥᱩᱞᱩᱠ ᱫᱩᱞᱟᱹᱲ ᱵᱟᱹᱱᱩᱜ? ᱜᱤᱫᱽᱨᱟᱹ ᱢᱚᱱᱮ ᱵᱟᱰᱟᱭ, ᱜᱤᱫᱽᱨᱟᱹ ᱢᱚᱱᱮ ᱵᱟᱹᱧ ᱵᱩᱡᱽ ᱫᱟᱲᱮ, ᱠᱟᱹᱴᱤᱡ ᱠᱷᱚᱱ ᱜᱮ ᱪᱮᱫᱟᱜ ᱢᱟᱹᱱᱢᱤ ᱦᱚᱯᱚᱱ ᱛᱟᱞᱟᱨᱮ ᱫᱩᱞᱟᱹᱲ ᱟᱱᱟᱴ ᱢᱮᱱᱟᱜ? ᱧᱮᱞ ᱧᱮᱞ ᱛᱮ ᱦᱟᱨᱟ ᱵᱩᱨᱩᱭᱮᱱ ᱠᱟᱹᱢᱤ ᱠᱟᱹᱥᱱᱤ ᱠᱚᱦᱚᱸ ᱤᱧ ᱥᱮᱬᱟ ᱠᱮᱫ, ᱚᱞᱚᱜ ᱯᱚᱲᱦᱚᱱ ᱠᱚᱦᱚᱸ ᱱᱟᱯᱟᱭ ᱜᱮᱧ ᱥᱮᱬᱟ ᱠᱮᱫ᱾ ᱤᱧ ᱛᱩᱞ ᱜᱟᱛᱮ ᱠᱚᱢᱟ ᱥᱟᱱᱟᱢ ᱡᱩᱨᱤ ᱡᱚᱛᱟ, ᱤᱧ ᱜᱮ ᱢᱤᱱᱟᱹᱧ ᱱᱤᱨᱟᱹ ᱰᱟᱺᱜᱩᱣᱟᱹ ᱜᱟᱹᱡ ᱵᱟᱦᱟ ᱞᱮᱠᱟ᱾ ᱨᱮᱸᱜᱮᱡ ᱱᱟᱪᱟᱨ ᱢᱟᱹᱱᱢᱤ ᱤᱧ ᱫᱚ, ᱤᱧᱟᱹᱜ ᱫᱷᱚᱱ ᱫᱩᱨᱤᱵ ᱵᱟᱹᱱᱩᱜ, ᱤᱧ ᱪᱮᱛᱟᱱ ᱨᱮ ᱚᱠᱚᱭᱟᱜ ᱦᱚᱸ ᱫᱟᱭᱟ ᱫᱩᱞᱟᱹᱲ ᱜᱮ ᱵᱟᱹᱱᱩᱜ᱾ ᱞᱟᱭ ᱞᱟᱠᱪᱟᱨ ᱟᱹᱨᱤᱪᱟᱹᱞᱤ ᱟᱹᱰᱤ ᱠᱤᱥᱟᱹᱬ ᱜᱮᱛᱤᱧ, ᱯᱟᱹᱨᱥᱤ ᱞᱟᱠᱪᱟᱨ ᱫᱷᱚᱨᱚᱢ ᱦᱚᱸ ᱟᱹᱰᱤ ᱟᱹᱰᱤ ᱜᱮ ᱥᱚᱨᱚᱥ ᱜᱮᱛᱤᱧ᱾ ᱮᱱᱛᱮ ᱨᱮᱦᱚᱸ ᱤᱧ ᱢᱟ ᱚᱠᱚᱭ ᱜᱮ ᱵᱟᱝ ᱠᱚ ᱫᱩᱞᱟᱹᱲᱤᱧ᱾ ᱫᱩᱞᱟᱹᱲ ᱛᱟᱞᱟᱥ ᱨᱮ ᱦᱤᱱᱟᱹᱧ ᱤᱧ ᱢᱟ ᱥᱤᱸᱜᱤ ᱧᱤᱫᱟᱹ ᱥᱤᱸᱜᱤ ᱥᱤᱧ᱾ ᱤᱧ ᱫᱚ ᱟᱠᱚ ᱡᱷᱚᱛᱚᱧ ᱫᱩᱞᱟᱹᱲ ᱠᱚ, ᱢᱮᱱᱠᱷᱟᱱ ᱟᱠᱚ ᱫᱚ ᱵᱟᱠᱚ ᱫᱩᱞᱟᱹᱲᱤᱧ᱾ ᱡᱩᱣᱟᱹᱱ ᱢᱚᱱᱮ ᱡᱤᱣᱤ ᱦᱚᱲᱢᱚ ᱤᱧᱟᱹᱜ ᱫᱚᱞᱟᱣ ᱪᱟᱵᱟᱭᱮᱱ᱾ ᱢᱚᱱ ᱡᱤᱣᱤ ᱟᱹᱲᱤᱥᱮᱱ ᱛᱤᱧ, ᱫᱩᱞᱟᱹᱲ ᱥᱟᱸᱫᱮᱥ ᱦᱚᱵᱚᱨ ᱠᱟᱛᱮ, ᱨᱮᱸᱜᱮᱡ ᱛᱮᱛᱟᱝ ᱫᱟᱬᱟ ᱫᱟᱬᱟ ᱛᱮ ᱥᱮᱴᱮᱨᱮᱱᱟᱹᱧ ᱟᱭᱥᱳᱣᱟ ᱟᱢ ᱥᱟᱢᱟᱝ ᱨᱮ᱾ ᱟᱭᱥᱳᱣᱟ, ᱤᱧᱟᱹᱜ ᱢᱚᱱ ᱚᱱᱛᱚᱨ ᱨᱮ ᱡᱟᱣᱨᱟ ᱟᱠᱟᱱ ᱫᱟᱭᱟ ᱫᱩᱞᱟᱹᱲ ᱫᱩᱠ ᱦᱟᱨᱠᱮᱛ ᱠᱟᱛᱷᱟ ᱡᱷᱚᱛᱚᱧ ᱞᱟᱹᱭ ᱟᱢᱟ ᱛᱮᱦᱮᱧ᱾ ᱵᱩᱜᱤ ᱡᱩᱫᱟᱹ ᱫᱟᱭᱟ ᱫᱩᱞᱟᱹᱲ ᱠᱟᱛᱷᱟ᱾ ᱵᱟᱝ ᱢᱤᱪᱷᱟᱹ ᱛᱤᱧ ᱢᱟᱹᱱᱢᱤ ᱫᱩᱞᱟᱹᱲ, ᱡᱟᱭᱡᱩᱜᱽ ᱡᱚᱱᱚᱢ ᱡᱤᱭᱟᱹᱲ᱾ ᱟᱛᱳ ᱴᱚᱞᱟ ᱨᱮ ᱥᱩᱞᱩᱠ ᱫᱩᱞᱟᱹᱲ ᱟᱭᱥᱳᱣᱟ ᱫᱚᱦᱚ ᱦᱚᱪᱚ ᱠᱚᱢ ᱡᱟᱭᱡᱩᱜᱽ ᱡᱤᱭᱟᱹᱲ᱾ ᱤᱧᱟᱹᱜ ᱤᱧᱟᱹᱜ ᱫᱟᱭᱟ ᱫᱩᱞᱟᱹᱲ ᱠᱟᱛᱷᱟ ᱟᱭᱥᱳᱣᱟ ᱫᱷᱟᱹᱨᱛᱤ ᱡᱟᱠᱟᱛ ᱨᱮᱱ ᱢᱟᱹᱱᱢᱤ ᱞᱟᱹᱭ ᱟᱠᱚ ᱢᱮ᱾ ᱜᱟᱢ ᱠᱩᱫᱩᱢ ᱚᱱᱚᱬᱦᱮ ᱛᱟᱞᱟᱛᱮ ᱯᱟᱲᱦᱟᱣ ᱟᱸᱡᱚᱢ ᱟᱠᱚ ᱢᱮ, ᱯᱟᱲᱦᱟᱣ ᱟᱸᱡᱚᱢ ᱟᱠᱚ ᱢᱮ, ᱯᱟᱲᱦᱟᱣ ᱟᱸᱡᱚᱢ ᱟᱠᱚ ᱢᱮ᱾ ᱡᱚᱦᱟᱨ ᱜᱮ᱾ ᱢᱟᱱᱚᱛᱟᱱ ᱥᱩᱵᱳᱫᱷ ᱢᱟᱱᱰᱤ, ᱟᱵᱚᱱ ᱱᱚᱵᱚᱜᱨᱟᱢ ᱢᱩᱨᱥᱤᱫᱟᱵᱟᱫᱽ ᱠᱷᱚᱱ᱾ ᱵᱟᱝ ᱦᱤᱲᱤᱧᱚᱜ ᱢᱩᱪᱟᱹᱫ ᱛᱤᱧ ᱢᱟᱹᱱᱢᱤ ᱫᱩᱞᱟᱹᱲ, ᱱᱚᱣᱟ ᱚᱱᱚᱬᱦᱮ ᱟᱬᱛᱮ ᱟᱸᱡᱚᱢᱟᱜ ᱵᱚᱱᱟ᱾ ᱱᱚᱣᱟ ᱚᱱᱚᱬᱦᱮ ᱟᱭᱟᱜ ᱫᱩᱞᱟᱹᱲ, ᱢᱟᱹᱱᱢᱤ ᱫᱩᱞᱟᱹᱲ ᱫᱚ ᱟᱵᱚᱱᱟᱜ ᱛᱟᱦᱮᱸ ᱞᱮᱱᱠᱷᱟᱱ ᱥᱟᱱᱟᱢ ᱠᱚᱜᱮ ᱠᱤᱱᱛᱩ ᱫᱩᱞᱟᱹᱲ ᱫᱚᱵᱚᱱ ᱪᱷᱩᱲᱭᱟᱹᱣ ᱫᱟᱲᱮᱭᱟᱜᱼᱟ, ᱮᱵᱚᱝ ᱫᱩᱞᱟᱹᱲ ᱪᱮᱛᱟᱱ ᱨᱮᱜᱮ ᱠᱤᱱᱛᱩ ᱱᱚᱣᱟ ᱫᱷᱟᱹᱨᱛᱤ ᱯᱩᱨᱤ ᱫᱚ ᱢᱮᱱᱟᱜᱼᱟ᱾ ᱛᱚ ᱱᱚᱣᱟ ᱪᱮᱛᱟᱱ ᱨᱮ ᱟᱡ ᱮ ᱟᱹᱭᱠᱟᱹᱣ ᱧᱟᱢ ᱮᱫᱟ ᱚᱱᱚᱬᱦᱮ ᱞᱮᱠᱟᱛᱮ, ᱡᱮ ᱤᱧ ᱫᱩᱧ ᱫᱩᱞᱟᱹᱲ ᱟᱠᱚᱣᱟ, ᱢᱮᱱᱠᱷᱟᱱ ᱟᱠᱚ ᱫᱚ ᱵᱟᱝ ᱠᱚ ᱫᱩᱞᱟᱹᱲᱟᱹᱧ ᱠᱟᱱᱟ᱾ ᱱᱚᱜᱼᱚ ᱱᱚᱣᱟ ᱡᱟᱭᱜᱟ ᱨᱮ ᱠᱤᱱᱛᱩ ᱢᱮᱱᱟᱜ ᱟᱱᱟᱝ ᱟᱵᱚᱱ ᱵᱷᱤᱛᱤᱨ ᱨᱮ, ᱚᱠᱟ ᱵᱚᱱ ᱠᱷᱚᱡᱟ ᱢᱟᱹᱱᱢᱤ ᱴᱷᱮᱱ, ᱟᱵᱚᱱ ᱚᱱᱟ ᱨᱮᱱᱟᱜ ᱵᱚᱫᱚᱞ ᱛᱮᱫ ᱫᱚ ᱠᱤᱱᱛᱩ ᱩᱞᱴᱟᱹ ᱦᱚᱸᱵᱚᱱ ᱧᱟᱢ ᱮᱫᱟ, ᱵᱟᱵᱚᱱ ᱧᱟᱢ ᱮᱫᱟ᱾ ᱚᱱᱟ ᱨᱮᱱᱟᱜ ᱢᱟᱱᱮ ᱴᱷᱤᱠ ᱢᱚᱛᱚ ᱟᱵᱚᱱ ᱴᱷᱮᱱ ᱮᱯᱮᱢ ᱪᱟᱯᱟᱞ ᱵᱟᱝ ᱦᱩᱭᱩᱜ ᱠᱟᱱᱟ᱾ ᱡᱟᱜᱮ ᱥᱩᱵᱳᱫᱷ ᱢᱟᱱᱰᱤ ᱜᱚᱢᱠᱮ, ᱥᱟᱨᱦᱟᱣ ᱜᱮ᱾ ᱱᱤᱛᱚᱜ ᱫᱚ ᱚᱱᱚᱬᱦᱮ ᱟᱸᱡᱚᱢ ᱟᱵᱚᱱ ᱠᱟᱱᱟ ᱞᱟᱹᱜᱤᱫ ᱮ ᱦᱮᱡ ᱥᱮᱴᱮᱨᱚᱜ ᱠᱟᱱ ᱛᱟᱵᱚᱱᱟ ᱢᱟᱱᱚᱛᱟᱱ ᱠᱤᱥᱠᱤᱱᱫᱟ ᱢᱩᱨᱢᱩ, ᱪᱤᱯᱤᱰᱤ ᱯᱩᱨᱩᱞᱤᱭᱟᱹ ᱵᱟᱱᱫᱩᱣᱟᱱ ᱠᱷᱚᱱ᱾ ᱛᱚ ᱩᱱᱤ ᱟᱵᱚᱱ ᱴᱷᱮᱱ ᱮ ᱥᱮᱴᱮᱨᱚᱜᱼᱟ᱾ ᱟᱭᱟᱜ ᱚᱱᱚᱬᱦᱮ ᱫᱚ ᱦᱳᱲᱳ ᱜᱮᱞᱮ᱾ ᱦᱳᱲᱳ ᱜᱮᱞᱮ ᱚᱱᱚᱬᱦᱮ ᱩᱱᱤ ᱟᱬᱛᱤ ᱞᱟᱹᱜᱤᱫ ᱛᱮ ᱟᱵᱚᱱ ᱴᱷᱮᱱ ᱮ ᱥᱮᱴᱮᱨᱚᱜ ᱠᱟᱱᱟ ᱠᱤᱥᱠᱤᱱᱫᱟ ᱢᱩᱨᱢᱩ ᱜᱚᱢᱠᱮ᱾ ᱚᱱᱚᱬᱦᱮ ᱯᱟᱲᱦᱟᱣ ᱟᱠᱷᱲᱟ ᱨᱮ ᱵᱷᱟᱨᱪᱩᱣᱟᱞ ᱞᱮᱠᱟᱛᱮ ᱦᱩᱭᱩᱜ ᱠᱟᱱ ᱚᱱᱚᱬᱦᱮ ᱯᱟᱲᱦᱟᱣ ᱟᱠᱷᱲᱟ ᱨᱮ ᱤᱧᱟᱹᱜ ᱚᱞ ᱚᱱᱚᱬᱦᱮ ᱦᱩᱲᱩ ᱜᱮᱞᱮ ᱯᱟᱲᱦᱟᱣ ᱠᱟᱛᱮᱧ ᱟᱸᱡᱚᱢ ᱟᱵᱚᱱ ᱠᱟᱱᱟ᱾ ᱦᱳᱲᱳ ᱜᱮᱞᱮ᱾ ᱥᱟᱱ ᱵᱚᱸᱜᱟ ᱨᱚᱦᱚᱭ ᱞᱮᱫᱟ ᱵᱟᱹᱫᱽ ᱠᱷᱮᱛ ᱨᱮ, ᱫᱟᱸᱥᱟᱭ ᱛᱮᱜᱮ ᱯᱚᱴᱮ ᱜᱮᱞᱮᱭᱮᱱ ᱨᱮ, ᱦᱟᱹᱨᱭᱟᱹᱲ ᱜᱟᱹᱪᱷᱤ ᱛᱷᱟᱨ ᱛᱷᱟᱨ ᱟᱠᱟᱱ, ᱵᱟᱹᱫᱽ ᱵᱟᱹᱭᱦᱟᱹᱲ ᱨᱚᱦᱚᱭ ᱦᱳᱲᱳ ᱮᱥᱮᱫ ᱢᱮᱞᱟᱱ, ᱜᱮᱞᱮ ᱞᱮᱣᱮᱫ ᱜᱟᱹᱪᱷᱤ ᱥᱟᱱᱟᱢ ᱵᱟᱹᱭᱛᱮ, ᱦᱟᱹᱨᱭᱟᱹᱲ ᱵᱚᱫᱚᱞᱚᱜ ᱥᱟᱥᱟᱝ ᱨᱚᱝ ᱵᱚᱨᱚᱱ ᱛᱮ, ᱛᱮᱦᱮ ᱛᱮᱦᱮ ᱡᱚᱛᱚ ᱞᱟᱲᱠᱩᱡᱚᱜ ᱦᱩᱲᱩ ᱦᱟᱢᱟᱞ, ᱫᱟᱸᱥᱟᱭ ᱵᱚᱸᱜᱟ ᱥᱤᱥᱤᱨ ᱧᱩᱨᱩ ᱚᱫᱟ ᱦᱮᱢᱟᱞ, ᱜᱮᱞᱮ ᱵᱤᱞᱤ ᱧᱮᱞᱛᱮ ᱪᱟᱥᱟ ᱠᱚᱫᱚ ᱨᱟᱹᱥᱠᱟᱹᱭ, ᱠᱟᱹᱢᱤ ᱠᱟᱹᱥᱱᱤ ᱠᱟᱹᱢᱤᱱ ᱱᱟᱞᱦᱟ ᱢᱩᱨᱟᱹᱭ᱾ ᱵᱚᱪᱷᱚᱨ ᱵᱷᱳᱨ ᱨᱮᱱᱟᱝ ᱩᱯᱡᱚᱱ ᱜᱮᱞᱮᱜ ᱠᱟᱱ, ᱟᱠᱟᱞ ᱥᱟᱶᱟᱭᱟᱭ ᱥᱟᱦᱟ ᱥᱟᱺᱜᱤᱧ ᱨᱟᱱ᱾ ᱦᱟᱨᱠᱮᱛ ᱥᱟᱥᱮᱛ ᱥᱟᱦᱟᱣ ᱨᱮᱱᱟᱝ ᱠᱩᱲᱟᱹᱭ, ᱫᱟᱞ ᱡᱟᱝ ᱡᱟᱣᱨᱟ ᱛᱟᱢᱵᱷᱟ ᱰᱷᱩᱞᱟᱹ ᱢᱩᱨᱟᱹᱭ᱾ ᱡᱤᱣᱮᱫ ᱡᱤᱭᱚᱱ ᱨᱮ ᱵᱤᱛᱟᱹᱣ ᱫᱤᱱᱚᱯᱟᱛ, ᱥᱟᱶᱟᱭᱟᱭ ᱦᱚᱭ ᱞᱟᱹᱴᱤᱡ ᱟᱹᱰᱤ ᱜᱮ ᱨᱟᱴᱯᱟᱴ᱾ ᱫᱩᱠ ᱫᱟᱸᱫᱷᱮ ᱥᱟᱦᱟᱭ ᱜᱷᱟᱨᱚᱸᱡᱽ ᱛᱟᱞᱟ ᱠᱷᱚᱱ, ᱟᱱᱟᱴ ᱪᱤᱱᱛᱟᱹ ᱵᱷᱟᱵᱽᱱᱟ ᱫᱮᱭᱟ ᱠᱟᱜ ᱵᱚᱱ᱾ ᱱᱤᱨᱟᱹᱭ ᱞᱟᱦᱟ ᱞᱟᱦᱟ ᱥᱮᱱ ᱛᱟᱲᱟᱢ ᱛᱩᱠᱩᱡ, ᱡᱟᱦᱟᱸ ᱟᱯᱷᱟ ᱜᱮ ᱦᱤᱡᱩᱜ ᱠᱮᱴᱮᱡ ᱛᱟᱹᱵᱩᱡ᱾ ᱡᱟᱸᱜᱮ ᱫᱟᱨᱟᱢᱟᱜ ᱚᱠᱛᱚ ᱠᱤᱨᱤᱧ ᱟᱹᱠᱷᱨᱤᱧ, ᱩᱥᱟᱹᱥ ᱵᱩᱡᱷᱟᱹᱜ ᱢᱚᱱᱮᱨᱮ ᱛᱤᱠᱤᱱ ᱛᱟᱨᱟᱥᱤᱧ᱾ ᱨᱮᱸᱜᱮᱡ ᱱᱟᱪᱟᱨ ᱨᱮᱭᱟᱜ ᱥᱟᱦᱟᱜ ᱥᱟᱺᱜᱤᱧ, ᱧᱮᱞ ᱡᱚᱝ ᱨᱟᱹᱥᱠᱟᱹ ᱟᱹᱰᱤ ᱛᱟᱣᱟᱜ ᱛᱟᱹᱯᱤᱧ᱾ ᱡᱚᱦᱟᱨ ᱜᱮ᱾ ᱱᱚᱰᱮ ᱜᱮ ᱢᱩᱪᱟᱹᱫ ᱮᱱ ᱛᱤᱧᱟᱹ ᱚᱞ᱾ ᱢᱟᱱᱚᱛᱟᱱ ᱠᱤᱥᱠᱤᱱᱫᱟ ᱢᱩᱨᱢᱩ ᱟᱹᱰᱤ ᱱᱟᱯᱟᱭ ᱚᱱᱚᱬᱦᱮ ᱟᱸᱡᱚᱢᱟᱫ ᱵᱚᱱᱟᱭ, ᱦᱩᱲᱩ ᱜᱮᱞᱮ᱾ ᱦᱮᱸ, ᱦᱩᱲᱩ ᱜᱮᱞᱮ ᱫᱚ ᱚᱱᱟ ᱦᱚᱸ ᱟᱵᱚᱱᱟᱜ ᱞᱟᱹᱭ ᱞᱟᱹᱠᱛᱤ ᱨᱮᱱᱟᱜ ᱜᱮ ᱠᱟᱱᱟ᱾ ᱟᱵᱚᱱᱟᱜ ᱦᱚᱲᱢᱚ ᱢᱚᱱᱮ ᱡᱤᱣᱤ ᱪᱮᱫ ᱞᱮᱠᱟ ᱦᱩᱲᱩ ᱜᱮᱞᱮᱜᱼᱟ, ᱚᱱᱠᱟ ᱜᱮ ᱟᱵᱚᱱᱟᱜ ᱦᱚᱸ ᱱᱚᱣᱟ ᱪᱤᱱᱛᱟᱹ ᱵᱷᱟᱵᱽᱱᱟ ᱥᱮ ᱱᱟᱣᱟ ᱦᱚᱲᱢᱚ ᱦᱚᱸ ᱚᱱᱠᱟ ᱜᱮ ᱟᱵᱚᱱᱟᱜ ᱟᱹᱨᱩ ᱯᱷᱮᱨᱟᱣ ᱤᱫᱤᱜ ᱠᱟᱱᱟ ᱦᱩᱲᱩ ᱜᱮᱞᱮ ᱞᱮᱠᱟ᱾ ᱛᱚ ᱡᱟᱠ ᱜᱮ, ᱠᱤᱥᱠᱤᱱᱫᱟ ᱢᱩᱨᱢᱩ ᱜᱚᱢᱠᱮ ᱟᱹᱰᱤ ᱱᱟᱯᱟᱭ ᱚᱱᱚᱬᱦᱮ ᱟᱵᱚᱱ ᱴᱷᱮᱱᱮ ᱪᱟᱞᱟᱜ ᱵᱚᱱᱟ, ᱥᱟᱨᱦᱟᱣ ᱜᱮ᱾ ᱱᱤᱛᱚᱜ ᱫᱚ ᱟᱵᱚᱱ ᱴᱷᱮᱱᱮ ᱥᱮᱴᱮᱨᱚᱜ ᱵᱳᱫᱽᱫᱚᱱᱟᱛᱷ ᱦᱟᱸᱥᱫᱟ ᱥᱤᱨᱤᱡᱟᱞᱟ᱾ ᱱᱩᱭ ᱫᱚ ᱡᱷᱟᱲᱜᱨᱟᱢ ᱠᱷᱚᱱᱮ ᱥᱮᱴᱮᱨᱚᱜ ᱠᱟᱱᱟ᱾ ᱛᱚ ᱡᱟᱣᱜᱮ ᱱᱩᱭ ᱚᱱᱚᱬᱦᱤᱭᱟᱹ ᱫᱚ ᱟᱵᱚᱱᱟᱜ ᱱᱚᱣᱟ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱨᱮ ᱦᱟᱱᱮ ᱮᱱᱟᱝ ᱠᱷᱚᱱ ᱜᱮ ᱩᱱᱤ ᱫᱚᱭ ᱩᱫᱽᱜᱟᱹᱣ ᱟᱹᱜᱩᱭᱮᱫᱟ ᱚᱱᱚᱬᱦᱮ ᱵᱟᱠᱷᱨᱟ ᱛᱮ᱾ ᱩᱱᱤ ᱫᱚ ᱚᱱᱚᱬᱦᱮ ᱵᱚᱱ ᱢᱮᱱ ᱫᱟᱲᱮᱭᱟᱭᱟ ᱡᱷᱟᱲᱜᱨᱟᱢ ᱨᱮᱱᱟᱜ ᱚᱱᱚᱬᱦᱮ ᱯᱟᱲᱦᱟᱣ ᱠᱟᱹᱢᱤ ᱟᱹᱜᱩ ᱠᱟᱛᱮ ᱥᱮᱴᱮᱨᱚᱜ ᱠᱟᱱᱟ᱾ ᱩᱱᱤ ᱫᱚ ᱦᱚᱯᱚᱱ ᱢᱟᱹᱭ ᱫᱚᱭ ᱚᱠᱟᱭ? ᱛᱚ ᱦᱚᱯᱚᱱ ᱢᱟᱹᱭ ᱟᱫ ᱟᱠᱟᱱᱟ ᱥᱮ ᱪᱟᱞᱟᱣ ᱟᱠᱟᱱᱟ ᱥᱮ ᱚᱠᱟ ᱥᱮᱫ ᱫᱟᱬᱟᱱ, ᱠᱟᱹᱴᱤᱡ ᱟᱵᱚ ᱩᱱᱤᱭᱟᱜ ᱚᱱᱚᱬᱦᱮ ᱨᱮᱵᱚᱱ ᱟᱸᱡᱚᱢ ᱜᱚᱫ ᱞᱮᱜᱮ, ᱦᱚᱯᱚᱱ ᱢᱟᱹᱭ ᱫᱚᱭ ᱚᱠᱟᱭᱮᱱᱟ? ᱵᱳᱭᱫᱚᱱᱟᱛᱷ ᱦᱟᱸᱥᱫᱟ ᱥᱤᱨᱤᱡᱟ᱾ ᱦᱮᱸ, ᱡᱚᱦᱟᱨ ᱜᱮ᱾ ᱥᱟᱹᱜᱩᱱ ᱥᱤᱸᱜᱟᱹᱲ, ᱥᱟᱹᱜᱩᱱ ᱡᱚᱦᱟᱨ᱾ ᱛᱮᱦᱮᱧᱟᱜ ᱤᱧᱟᱹᱜ ᱱᱚᱣᱟ ᱚᱱᱚᱬᱦᱮ ᱫᱚ ᱢᱤᱫ ᱜᱷᱚᱴᱚᱱᱟ ᱩᱨᱟᱹᱞ ᱛᱤᱧ ᱜᱟᱵᱟᱱ ᱟᱠᱟᱫᱟ᱾ ᱟᱨ ᱚᱱᱟ ᱜᱷᱚᱴᱚᱱᱟ ᱫᱚ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱨᱮᱭᱟᱜ ᱢᱤᱫ ᱟᱛᱳ ᱡᱷᱟᱹᱞᱤᱭᱟᱹ ᱢᱟᱨᱟ, ᱚᱱᱟ ᱡᱷᱟᱹᱞᱤᱭᱟᱹ ᱢᱟᱨᱟ ᱟᱛᱳ ᱨᱮᱜᱮ ᱱᱚᱣᱟ ᱜᱷᱚᱴᱚᱱᱟ ᱫᱚ ᱜᱷᱚᱴᱟᱣ ᱞᱮᱱᱟ᱾ ᱟᱨ ᱱᱚᱣᱟ ᱜᱷᱚᱴᱚᱱᱟ ᱠᱷᱚᱵᱚᱨ ᱫᱚ ᱩᱪᱷᱟᱹᱱ ᱞᱮᱱᱟ ᱥᱟᱱᱛᱟᱲᱤ ᱱᱤᱭᱩᱡᱽ ᱪᱮᱱᱮᱞ ᱤᱭᱩᱴᱤᱭᱩᱵᱽ ᱨᱮ ᱧᱮᱞ ᱠᱟᱛᱮ ᱤᱧᱟᱹᱜ ᱚᱱᱛᱚᱨ ᱢᱚᱱᱮ ᱡᱤᱣᱤ ᱨᱮ ᱡᱟᱜᱽᱜᱩ ᱞᱮᱱ ᱠᱷᱟᱹᱛᱤᱨ ᱜᱟᱞᱟᱝ ᱜᱟᱵᱟᱱ ᱠᱟᱛᱮ ᱚᱱᱚᱬᱦᱮ ᱞᱮᱠᱟᱛᱤᱧ ᱯᱟᱲᱦᱟᱣ ᱮᱫᱟ᱾ ᱚᱱᱚᱬᱦᱮ ᱧᱩᱛᱩᱢ ᱫᱚ ᱦᱚᱯᱚᱱ ᱢᱟᱹᱭ ᱫᱚᱭ ᱚᱠᱟᱭᱮᱱᱟ᱾ ᱛᱤᱱᱟᱹᱜ ᱫᱤᱱ ᱠᱷᱚᱱ ᱪᱚᱝ ᱡᱤᱣᱤ ᱨᱮᱱᱟᱜ ᱨᱤᱡ ᱨᱚᱝ, ᱥᱚᱨᱚᱜᱽ ᱥᱩᱠ ᱨᱮᱱᱟᱜ ᱥᱩᱠᱷᱟᱹᱞ ᱠᱩᱠᱢᱩ, ᱥᱤᱵᱤᱞ ᱥᱚᱲᱚᱢ ᱪᱷᱟᱛᱟ ᱛᱮᱨᱚᱢ ᱡᱷᱟᱞᱠᱟᱣ ᱠᱟᱛᱮ, ᱨᱮᱸᱜᱮᱡ ᱱᱟᱪᱟᱨ ᱚᱲᱟᱜ ᱨᱮᱱ ᱱᱮ ᱦᱟᱨᱟ ᱜᱚᱫᱚᱜ ᱦᱚᱯᱚᱱ ᱢᱟᱹᱭᱟᱜ ᱧᱤᱫᱟᱹ ᱡᱟᱹᱯᱤᱫ ᱮ ᱠᱩᱢᱵᱽᱲᱩ ᱞᱮᱫᱟ᱾ ᱞᱩᱛᱤ ᱛᱮᱨᱚᱢ ᱫᱚᱠᱚ ᱚᱱᱠᱟᱱ ᱜᱮᱭᱟ, ᱞᱟᱡᱟᱣ ᱥᱚᱨᱚᱢ ᱡᱚᱛᱚᱭ ᱫᱮᱭᱟ ᱦᱚᱪᱚ ᱢᱮᱭᱟ᱾ ᱦᱚᱴᱚᱜ ᱵᱟᱦᱟ ᱦᱚᱯᱚᱱ ᱢᱟᱹᱭ ᱦᱚᱸ ᱪᱩᱦᱩᱲ ᱪᱩᱦᱩᱲ ᱨᱟᱹᱥᱠᱟᱹ ᱢᱚᱱᱮᱛᱮ ᱛᱤᱨᱮ ᱧᱟᱯᱟᱢ ᱛᱤᱨᱮ ᱵᱟᱝ᱾ ᱚᱲᱟᱜ ᱦᱚᱲ ᱮᱴᱟᱜ ᱠᱚᱣᱟᱜ ᱢᱮᱫ ᱮᱲᱟᱣ ᱠᱟᱛᱮ ᱵᱚᱛᱚᱨ ᱢᱮᱥᱟ ᱨᱟᱹᱥᱠᱟᱹ ᱥᱟᱞᱟᱜ ᱜᱮ ᱩᱠᱩ ᱩᱠᱩᱛᱮ ᱛᱟᱦᱟᱣ ᱛᱟᱦᱟᱣ ᱛᱮ ᱥᱚᱦᱚᱨ ᱥᱮᱴᱮᱨ ᱞᱮᱱᱟ ᱢᱤᱫ ᱫᱤᱱ ᱚᱠᱛᱚ ᱡᱟᱹᱱᱤᱡ ᱜᱮ ᱱᱮᱰᱟ ᱜᱚᱰᱟ ᱥᱟᱶ ᱨᱮ᱾ ᱛᱟᱺᱜᱤ ᱛᱟᱲᱟᱜ ᱥᱮᱸᱜᱮᱞ ᱜᱤᱰᱤ, ᱩᱞᱤ ᱫᱟᱜ ᱠᱚᱰᱚᱡ ᱢᱮᱞᱚᱫ ᱞᱩᱴᱤ, ᱡᱟᱞᱚ ᱞᱮᱠᱟ ᱦᱟᱞᱚ ᱠᱟᱛᱮ ᱟᱹᱛᱠᱤᱨ ᱠᱮᱫᱮᱭᱟ ᱵᱤᱨ ᱜᱟᱡᱟᱲ ᱛᱮ᱾ ᱦᱚᱴᱚᱜ ᱵᱟᱦᱟ ᱦᱚᱯᱚᱱ ᱢᱟᱹᱭᱟᱜ ᱦᱟᱹᱞᱤ ᱡᱟᱹᱞᱤ ᱠᱩᱪᱤ ᱦᱚᱲᱢᱚ ᱫᱚ ᱟᱡ ᱠᱩᱥᱤ ᱨᱟᱵᱚᱲ ᱛᱷᱟᱜᱟᱞ ᱛᱮ ᱛᱩᱯᱩ ᱵᱟᱦᱟ ᱠᱮᱫᱟ᱾ ᱦᱚᱯᱚᱱ ᱢᱟᱹᱭᱟᱜ ᱜᱚᱡ ᱵᱟᱧᱪᱟᱣ ᱨᱟᱜ ᱨᱚᱫᱷᱚᱱ ᱱᱤᱨᱚᱲ ᱱᱤᱪᱚᱞ ᱵᱮᱲᱟ ᱨᱮ ᱵᱤᱨ ᱵᱩᱨᱩ ᱜᱟᱡᱟᱲ ᱨᱮᱜᱮ ᱛᱟᱹᱯᱤᱧ ᱛᱟᱠᱮᱨ ᱠᱟᱛᱮ ᱟᱸᱡᱮᱫ ᱞᱮᱱᱟ᱾ ᱵᱟᱧᱪᱟᱣ ᱫᱩᱜ ᱞᱟᱹᱜᱤᱫ ᱨᱟᱜ ᱱᱮᱦᱚᱨ ᱪᱮᱞᱮ ᱜᱮ ᱵᱟᱝ ᱠᱚ ᱥᱮᱴᱮᱨ ᱞᱮᱱᱟ᱾ ᱫᱟᱭᱟ ᱢᱟᱭᱟ ᱵᱩᱡᱷᱟᱹᱣ ᱠᱟᱛᱮ ᱡᱟᱹᱱᱤᱡ ᱵᱤᱨ ᱵᱩᱨᱩ ᱫᱟᱨᱮ ᱥᱟᱠᱟᱢ ᱞᱟᱲᱟᱜ ᱛᱷᱤᱨ ᱞᱮᱱᱟ᱾ ᱦᱤᱥᱤᱫ ᱦᱚᱭ ᱦᱚᱸ ᱯᱟᱞᱮᱱ ᱦᱟᱹᱯᱤᱫ ᱞᱮᱱᱟ᱾ ᱵᱤᱨ ᱵᱩᱨᱩ ᱪᱮᱬᱮ ᱪᱤᱯᱨᱩ ᱢᱤᱫ ᱰᱚᱸᱰᱮᱠ ᱪᱮᱨᱚ ᱵᱮᱨᱚ ᱠᱚ ᱛᱷᱤᱨ ᱞᱮᱱᱟ᱾ ᱞᱤᱸᱜᱤᱱ ᱜᱟᱰᱟ ᱫᱟᱜ ᱦᱚᱸ ᱛᱤᱸᱜᱩ ᱜᱚᱫ ᱞᱮᱱᱟ᱾ ᱢᱮᱱᱠᱷᱟᱱ ᱞᱟᱞᱚᱪᱤᱭᱟᱹ ᱱᱤᱴᱷᱩᱨ ᱥᱮᱸᱜᱮᱞ ᱜᱤᱫᱤ ᱫᱚ ᱡᱤᱨᱚ ᱡᱚᱨᱚ ᱢᱟᱭᱟᱢ ᱛᱮ ᱞᱚᱦᱚᱫ ᱦᱚᱯᱚᱱ ᱢᱟᱹᱭᱟᱜ ᱚᱪᱮᱛ ᱦᱚᱲᱢᱚ ᱫᱚ ᱥᱟᱸᱜᱮ ᱥᱮᱸᱜᱮᱞ ᱜᱤᱫᱤ ᱠᱩᱲᱤ ᱛᱮᱠᱚ ᱥᱤᱢᱤ ᱥᱤᱢᱤ ᱪᱟᱵᱟ ᱠᱮᱫᱟ᱾ ᱞᱮᱴᱮᱵ ᱞᱮᱴᱮᱵ ᱡᱤᱣᱤ ᱦᱚᱲᱢᱚ ᱫᱚ ᱵᱟᱝᱢᱟ ᱰᱮᱢ ᱞᱟᱛᱟᱨ ᱴᱟᱹᱝᱠᱤ ᱚᱲᱟᱜ ᱨᱮᱠᱚ ᱫᱚᱦᱚ ᱦᱚᱴᱚ ᱞᱮᱫᱟ᱾ ᱛᱤᱠᱤᱱ ᱛᱟᱨᱟᱥᱤᱧ ᱵᱮᱲᱟᱭ ᱰᱩᱵᱩᱡ ᱮᱱᱟ, ᱵᱟᱭ ᱧᱮᱞᱚᱜ ᱠᱟᱱᱟ᱾ ᱦᱚᱯᱚᱱ ᱢᱟᱹᱭ ᱫᱚᱭ ᱚᱠᱟᱭᱮᱱᱟ? ᱯᱟᱸᱡᱟᱛᱮ ᱵᱟᱭ ᱧᱟᱢᱚᱜ᱾ ᱯᱮᱲᱟ ᱯᱟᱹᱦᱲᱟᱹ, ᱦᱟᱛᱚᱢ ᱠᱩᱢᱟᱹᱝ, ᱢᱟᱢᱚ ᱚᱲᱟᱜ ᱜᱚᱴᱟ ᱜᱮ ᱯᱟᱸᱡᱟ ᱫᱟᱹᱲ ᱵᱟᱲᱟ᱾ ᱢᱤᱫ ᱫᱤᱱ ᱯᱟᱨᱚᱢ ᱮᱱᱟ᱾ ᱵᱟᱨ ᱫᱤᱱ ᱨᱮ ᱜᱩᱯᱤ ᱜᱤᱫᱽᱨᱟᱹ ᱠᱚ ᱟᱸᱡᱚᱢ ᱞᱮᱫᱼᱟ ᱵᱟᱹᱭ ᱵᱟᱹᱭ ᱛᱮ ᱠᱚᱦᱚᱨ ᱠᱚᱦᱚᱨ ᱠᱩᱦᱨᱟᱹᱣ᱾ ᱫᱟᱹᱲ ᱪᱟᱞᱟᱣ ᱠᱟᱛᱮ ᱟᱛᱳ ᱚᱲᱟᱜ ᱨᱮ ᱠᱷᱚᱵᱚᱨ᱾ ᱟᱛᱳ ᱚᱲᱟᱜ ᱦᱚᱲ ᱦᱮᱡ ᱠᱟᱛᱮ ᱧᱮᱞᱮᱭᱟᱠᱚ᱾ ᱜᱮᱸᱫᱟᱜ ᱵᱟᱹᱱᱩᱜ ᱡᱷᱤᱨᱚ ᱡᱷᱚᱨᱚ ᱢᱟᱭᱟᱢ ᱦᱚᱯᱚᱱ ᱢᱟᱹᱭ ᱫᱚ ᱞᱮᱴᱮᱵ ᱞᱮᱴᱮᱵ ᱡᱚᱢᱨᱟᱡᱽ ᱥᱟᱶ ᱮ ᱞᱟᱹᱲᱦᱟᱹᱭ ᱮᱫᱟ᱾ ᱦᱟᱥᱯᱟᱛᱟᱞ ᱤᱫᱤ ᱦᱚᱨ ᱨᱮᱜᱮ ᱦᱚᱯᱚᱱ ᱢᱟᱹᱭ ᱫᱚ ᱡᱟᱭᱡᱩᱜᱽ ᱞᱮᱠᱟ ᱵᱟᱝ ᱨᱩᱣᱟᱹᱲ ᱫᱤᱥᱚᱢ ᱛᱮ ᱢᱚᱦᱰᱟᱭᱮᱱᱟ᱾ ᱥᱟᱱᱟᱢ ᱦᱚᱲ ᱠᱚ ᱞᱟᱹᱭ ᱠᱮᱫᱟ, ᱥᱟᱱᱟᱢ ᱦᱚᱲ ᱠᱚ ᱦᱟᱭ ᱪᱚᱜ ᱮᱱᱟ, ᱪᱮᱫᱟᱜ, ᱪᱮᱫᱟᱜ ᱱᱚᱝᱠᱟ ᱫᱚ ᱦᱩᱭᱱᱟ? ᱪᱮᱫᱟᱜ ᱵᱟᱭ ᱨᱚᱲ ᱮᱫᱟ? ᱦᱚᱯᱚᱱ ᱢᱟᱹᱭ ᱛᱚ ᱱᱚᱝᱠᱟ ᱫᱚ ᱵᱟᱭ ᱠᱷᱚᱡᱽ ᱞᱮᱜᱼᱟ᱾ ᱩᱱᱤᱭᱟᱜ ᱠᱩᱠᱢᱩ ᱢᱟᱛᱚ ᱫᱩᱞᱟᱹᱲ ᱛᱮ ᱥᱟᱨᱮᱲ, ᱠᱮᱱᱮ ᱠᱚᱛᱮ ᱨᱟᱹᱥᱠᱟᱹ ᱨᱚᱢᱚᱡᱽ ᱛᱮ ᱯᱮᱨᱮᱡ, ᱞᱤᱞᱤ ᱵᱤᱪᱷᱤ ᱥᱩᱞᱩᱠ ᱜᱷᱟᱨᱚᱸᱡᱽ᱾ ᱛᱚᱵᱮ ᱪᱮᱫᱟᱜ, ᱪᱮᱫᱟᱜ ᱦᱚᱯᱚᱱ ᱢᱟᱹᱭᱟᱜ ᱢᱤᱨᱩ ᱟᱲᱟᱝ ᱦᱟᱹᱯᱤᱫ ᱮᱱᱟ? ᱠᱩᱠᱢᱩ ᱵᱷᱟᱸᱜᱚᱲ ᱮᱱᱟ? ᱦᱚᱯᱚᱱ ᱢᱟᱹᱭ ᱫᱚᱭ ᱚᱠᱟᱭᱮᱱᱟ? ᱥᱟᱶᱛᱟ, ᱥᱟᱶᱛᱟ ᱢᱮᱱᱟᱢᱟ ᱥᱮ ᱵᱟᱝ? ᱟᱢ ᱫᱚ ᱚᱠᱟᱨᱮ? ᱵᱮᱸᱜᱮᱫ ᱥᱮ ᱡᱟᱹᱯᱤᱫ ᱨᱮ? ᱞᱟᱹᱭ ᱠᱮᱭᱟᱢ, ᱞᱟᱹᱭ ᱠᱮᱭᱟᱢ ᱦᱚᱯᱚᱱ ᱢᱟᱹᱭᱟᱜ ᱡᱤᱣᱤ ᱵᱟᱹᱛᱤ ᱪᱮᱫᱟᱜ ᱤᱬᱤᱡ ᱮᱱᱟ ᱟᱪᱠᱟ ᱦᱟᱫᱟᱨ ᱦᱚᱭ ᱛᱮ ᱛᱟᱞᱟ ᱴᱟᱺᱰᱤ ᱨᱮ? ᱥᱟᱶᱛᱟ ᱥᱟᱹᱲᱤᱢ ᱨᱮ ᱜᱤᱫᱤ ᱠᱩᱲᱤᱫ ᱠᱚ ᱢᱮᱞᱮ ᱢᱮᱞᱮᱜ ᱠᱟᱱᱟ᱾ ᱥᱟᱶᱛᱟ ᱡᱩᱫᱤ ᱵᱟᱢ ᱮᱵᱷᱮᱱᱚᱜᱼᱟ, ᱵᱟᱢ ᱵᱮᱨᱮᱫᱚᱜᱼᱟ, ᱵᱟᱢ ᱢᱮᱫ ᱞᱩᱛᱩᱨᱟᱜᱼᱟ, ᱛᱚᱠᱷᱚᱡ ᱦᱟᱯᱮᱱ ᱫᱤᱱ ᱨᱮ ᱛᱤᱱᱟᱹᱜ ᱦᱚᱯᱚᱱ ᱢᱟᱹᱭ, ᱢᱟᱨᱟᱝ ᱢᱟᱹᱭ, ᱛᱟᱞᱟ ᱢᱟᱹᱭ, ᱥᱟᱡᱚ ᱢᱟᱹᱭ ᱛᱟᱠᱚᱣᱟᱜ ᱡᱤᱣᱤ ᱵᱟᱹᱛᱤ ᱟᱹᱫᱷᱤᱱ ᱫᱤᱱ ᱨᱮ ᱤᱬᱤᱡᱚᱜᱼᱟ ᱟᱨᱫᱟ ᱠᱩᱲ ᱨᱮ, ᱚᱦᱚᱢ ᱞᱟᱹᱭ ᱠᱮᱭᱟ᱾ ᱩᱱᱫᱚ ᱡᱤᱣᱤ ᱵᱤᱠᱚᱞᱤ ᱨᱟᱜ ᱨᱚᱫᱷᱚᱱ, ᱠᱚᱲᱟᱢ ᱠᱮᱪᱟᱜᱚᱜ, ᱤᱱ ᱵᱚᱨᱚ ᱯᱚᱥᱟᱜᱚᱜ, ᱟᱞᱟᱝ ᱚᱵᱚᱨᱚᱜ, ᱠᱟᱱᱴᱟ ᱨᱚᱦᱚᱲᱚᱜ, ᱵᱚᱦᱚᱜ ᱛᱟᱹᱯᱤᱧ ᱯᱷᱚᱨᱚ ᱠᱟᱛᱮ ᱦᱚᱨᱤ ᱵᱤᱠᱚᱞ ᱫᱟᱭᱟ ᱜᱮ ᱦᱚᱦᱚ ᱦᱩᱭᱩᱜ ᱛᱟᱢᱟ, ᱦᱚᱯᱚᱱ ᱢᱟᱹᱭ, ᱦᱚᱯᱚᱱ ᱢᱟᱹᱭ, ᱦᱚᱯᱚᱱ ᱢᱟᱹᱭ ᱫᱚᱭ ᱚᱠᱟᱭᱮᱱᱟ? ᱦᱚᱯᱚᱱ ᱢᱟᱹᱭ ᱫᱚᱭ ᱚᱠᱟᱭᱮᱱᱟ? ᱡᱚᱦᱟᱨ᱾ ᱢᱟᱱᱚᱛᱟᱱ ᱵᱳᱫᱽᱫᱚᱱᱟᱛᱷ ᱦᱟᱸᱥᱫᱟ ᱥᱩᱨᱤᱡᱟᱞᱟ, ᱟᱹᱰᱤ ᱱᱟᱯᱟᱭ ᱢᱤᱫᱴᱟᱝ ᱚᱱᱚᱬᱦᱮ ᱟᱸᱡᱚᱢᱟᱫ ᱵᱚᱱᱟᱭ᱾ ᱚᱱᱚᱬᱦᱮ ᱫᱚ ᱫᱚᱞᱤᱞᱮ ᱥᱟᱵ ᱫᱚᱦᱚ ᱠᱟᱜᱼᱟ᱾ ᱡᱟᱦᱟᱸ ᱚᱠᱛᱚ ᱨᱮ ᱚᱱᱟ ᱚᱱᱚᱬᱦᱮ ᱚᱞᱚᱜ ᱠᱟᱱᱟ, ᱚᱱᱟ ᱚᱠᱛᱚ ᱨᱮᱱᱟᱜ ᱫᱚᱞᱤᱞ᱾ ᱛᱚ ᱚᱱᱠᱟᱜᱮ ᱢᱤᱫᱴᱟᱝ ᱜᱷᱚᱴᱚᱱᱟ ᱪᱮᱛᱟᱱ ᱨᱮ ᱚᱱᱚᱬᱦᱤᱭᱟᱹ ᱞᱟᱹᱭ ᱠᱮᱫᱟ ᱡᱮ ᱱᱚᱣᱟ ᱚᱱᱚᱬᱦᱮ ᱫᱚ ᱚᱸᱰᱮ ᱠᱷᱚᱱ ᱩᱫᱷᱟᱹᱨ ᱦᱟᱛᱟᱣ ᱦᱩᱭ ᱠᱟᱱᱟ, ᱱᱚᱣᱟ ᱨᱮᱱᱟᱜ ᱯᱞᱚᱴ ᱠᱚ᱾ ᱟᱹᱰᱤ ᱱᱟᱯᱟᱭ ᱚᱱᱚᱬᱦᱮ᱾ ᱛᱚ ᱟᱹᱰᱤ ᱥᱚᱢᱚᱭ ᱜᱮ ᱠᱤᱱᱛᱩ ᱦᱚᱯᱚᱱ ᱢᱟᱹᱭ ᱪᱮᱛᱟᱱ ᱨᱮ ᱟᱵᱚᱱᱟᱜ ᱫᱟᱭᱟ ᱫᱩᱞᱟᱹᱲ ᱫᱚ ᱢᱤᱫᱴᱟᱝ ᱛᱟᱦᱮᱱᱟ᱾ ᱛᱚ ᱦᱚᱯᱚᱱ ᱢᱟᱹᱭ ᱠᱚᱜᱮ ᱫᱚ ᱩᱱᱠᱩ ᱫᱚᱠᱚ ᱚᱯᱚᱨᱟᱫᱟ ᱢᱮᱱᱛᱮ ᱠᱟᱛᱷᱟ ᱫᱚ ᱱᱚᱣᱟ ᱥᱚᱢᱚᱭ ᱟᱹᱰᱤ ᱥᱚᱢᱚᱭ ᱵᱚᱱ ᱫᱳᱥ ᱠᱚᱣᱟ᱾ ᱢᱮᱱᱠᱷᱟᱱ ᱦᱚᱯᱚᱱ ᱢᱟᱹᱭ ᱫᱳᱥ ᱞᱟᱦᱟᱨᱮ ᱚᱠᱚᱭ ᱠᱚ ᱫᱳᱫᱳᱥ ᱠᱟᱱᱟ, ᱩᱱᱠᱩ ᱦᱚᱲ ᱫᱚ ᱵᱟᱠᱚ ᱯᱟᱸᱡᱟ ᱧᱟᱢᱚᱜ ᱠᱟᱱᱟ᱾ ᱚᱱᱚᱬᱦᱤᱭᱟᱹ ᱟᱭᱟᱜ ᱚᱱᱚᱬᱦᱮ ᱨᱮ ᱞᱟᱹᱭ ᱦᱚᱪᱚ ᱟᱠᱟᱫᱟᱭ ᱡᱮ ᱚᱱᱟ ᱨᱮᱱᱟᱜ ᱚᱱᱮ ᱡᱮ ᱛᱮᱭᱟᱨᱮᱱ ᱜᱷᱚᱴᱚᱱᱟ, ᱚᱱᱟ ᱜᱷᱚᱴᱚᱱᱟ ᱛᱮᱭᱟᱨᱮᱱ ᱫᱚ ᱱᱚᱜᱼᱚ ᱱᱚᱣᱟ ᱡᱟᱭᱜᱟ ᱨᱮ ᱟᱡ ᱜᱚᱥᱮᱡ ᱠᱟᱛᱮ ᱧᱮᱞ ᱤᱫᱤ ᱠᱟᱫᱟᱭ ᱦᱚᱯᱚᱱ ᱢᱟᱹᱭᱟᱜ ᱡᱤᱵᱚᱱ ᱡᱤᱣᱤ ᱠᱷᱮᱛᱨᱮ ᱨᱮ ᱩᱱᱤ ᱫᱚ ᱠᱤᱱᱛᱩ ᱟᱹᱰᱤ ᱡᱳᱨ ᱜᱮ ᱟᱡ ᱞᱮᱠᱟᱜᱮ ᱢᱤᱫᱴᱟᱝ ᱦᱟᱹᱥᱩ ᱡᱟᱞᱟ ᱥᱟᱦᱟᱣ ᱠᱟᱛᱮ ᱥᱚᱢᱟᱡᱽ ᱠᱷᱚᱱᱮ ᱢᱤᱫᱴᱟᱝ ᱚᱪᱚᱜ ᱡᱟᱭᱜᱟ ᱠᱷᱚᱱᱮ ᱛᱮᱭᱟᱨᱚᱜ ᱠᱟᱱᱟ᱾ ᱮᱵᱚᱝ ᱱᱚᱜᱼᱚ ᱱᱚᱣᱟ ᱡᱟᱭᱜᱟ ᱨᱮ ᱚᱱᱚᱬᱦᱤᱭᱟᱹ ᱟᱡ ᱦᱚᱸ ᱞᱟᱹᱭ ᱟᱠᱟᱫᱟᱭ ᱡᱮ ᱥᱚᱢᱟᱡᱽ ᱫᱚ ᱪᱮᱫᱟᱜ ᱱᱚᱝᱠᱟᱱ ᱡᱟᱭᱜᱟ ᱠᱚ, ᱦᱮᱸ, ᱩᱱᱤ ᱫᱚᱭ ᱧᱮᱞ ᱤᱭᱟᱹ ᱠᱟᱜ ᱠᱟᱱᱟ, ᱧᱮᱞ ᱥᱟᱸᱜᱮ ᱠᱟᱜ ᱠᱟᱱᱟ᱾ ᱱᱚᱜᱼᱚ ᱱᱚᱣᱟ ᱠᱚ ᱠᱤᱪᱷᱩ ᱟᱭᱟᱜ ᱢᱚᱱᱮᱨᱮ ᱫᱟᱜ ᱮ ᱠᱟᱴᱟᱣ ᱟᱠᱟᱫᱟ ᱚᱱᱚᱬᱦᱤᱭᱟᱹ ᱵᱳᱫᱽᱫᱚᱱᱟᱛᱷ ᱦᱟᱸᱥᱫᱟ ᱥᱤᱨᱤᱡᱟᱞᱟ᱾ ᱥᱟᱨᱦᱟᱣ ᱜᱮ᱾ ᱢᱟ ᱮᱱᱠᱷᱟᱱ ᱡᱚᱦᱟᱨ᱾ ᱱᱤᱛᱚᱜ ᱫᱚ ᱟᱵᱚᱱ ᱴᱷᱮᱱᱮ ᱥᱮᱴᱮᱨᱚᱜᱼᱟ ᱡᱚᱜᱚᱱᱱᱟᱛᱷ ᱥᱚᱨᱮᱱ᱾ ᱡᱟᱦᱟᱸ ᱫᱚ ᱡᱚᱜᱚᱱᱱᱟᱛᱷ ᱥᱚᱨᱮᱱ, ᱱᱩᱭ ᱫᱚ ᱟᱹᱰᱤ ᱫᱤᱱ ᱠᱷᱚᱱᱮ ᱚᱞ ᱮᱫᱟ, ᱠᱟᱡᱚᱞᱤ ᱦᱟᱸᱥᱫᱟ, ᱠᱟᱡᱚᱞᱤ ᱥᱚᱨᱮᱱ ᱢᱮᱱᱛᱮ ᱵᱚᱱ ᱧᱮᱞ ᱟᱸᱡᱚᱢ ᱟᱠᱟᱫᱮᱭᱟ᱾ ᱛᱚ ᱱᱩᱭ ᱫᱚ ᱠᱷᱟᱛᱲᱟ, ᱵᱟᱸᱠᱩᱲᱟ ᱠᱷᱚᱱᱮ ᱥᱮᱴᱮᱨᱚᱜᱼᱟ᱾ ᱟᱨ ᱱᱩᱭᱟᱜ ᱚᱱᱚᱬᱦᱮ ᱫᱚ ᱯᱟᱸᱡᱟ ᱟᱹᱪᱩᱨ᱾ ᱟᱫᱚ ᱯᱟᱸᱡᱟ ᱟᱹᱪᱩᱨ ᱢᱟᱛᱚ ᱚᱱᱚᱬᱦᱤᱭᱟᱹ ᱠᱚ ᱜᱚᱴᱟ ᱜᱮᱠᱚ ᱛᱟᱦᱮᱱ ᱠᱟᱱ, ᱱᱩᱠᱩ ᱢᱟ ᱠᱷᱚᱸᱫᱽᱨᱚᱸᱫᱽ ᱨᱮᱱᱟᱜ ᱢᱤᱫᱴᱟᱝ ᱡᱟᱭᱜᱟ ᱠᱚᱦᱚᱸ ᱠᱚ ᱫᱤᱥᱟᱹ ᱟᱹᱪᱩᱨᱟ᱾ ᱛᱚ ᱩᱱᱤ ᱡᱷᱚᱛᱚ ᱜᱮᱠᱚ ᱯᱟᱸᱡᱟᱭᱮᱫ ᱛᱟᱵᱚᱱᱟ, ᱡᱮ ᱯᱟᱸᱡᱟ ᱟᱹᱪᱩᱨ ᱨᱮ ᱢᱮᱱᱟᱜ ᱠᱚᱣᱟ᱾ ᱛᱚᱵᱮ ᱦᱟᱯᱮ, ᱛᱮᱦᱮᱧ ᱫᱚ ᱱᱤᱛᱚᱜ ᱱᱚᱣᱟ ᱚᱱᱚᱬᱦᱮ ᱨᱮ ᱢᱟᱱᱚᱛᱟᱱ ᱡᱚᱜᱚᱱᱱᱟᱛᱷ ᱥᱚᱨᱮᱱ ᱪᱮᱫ ᱮ ᱯᱟᱸᱡᱟᱭᱮᱫ ᱛᱟᱵᱚᱱᱟ ᱟᱭᱟᱜ ᱚᱱᱚᱬᱦᱮ ᱛᱟᱞᱟᱛᱮ, ᱚᱱᱟ ᱟᱵᱚᱱᱮ ᱟᱸᱡᱚᱢ ᱟᱵᱚᱱᱟ᱾ ᱡᱚᱜᱚᱱᱱᱟᱛᱷ ᱥᱚᱨᱮᱱ ᱜᱚᱢᱠᱮ, ᱢᱟ ᱟᱢᱟᱜ ᱚᱱᱚᱬᱦᱮ ᱟᱬᱛᱤ ᱟᱸᱡᱚᱢ ᱟᱵᱚᱱ ᱢᱮ᱾ ᱥᱟᱱᱟᱢ ᱠᱚ ᱡᱚᱦᱟᱨ᱾ ᱚᱱᱚᱬᱦᱮ ᱨᱮᱱᱟᱜ ᱧᱩᱛᱩᱢ ᱯᱟᱸᱡᱟ ᱟᱹᱪᱩᱨ᱾ ᱟᱭᱢᱟ ᱫᱤᱱ, ᱟᱭᱢᱟ ᱵᱚᱪᱷᱚᱨ ᱵᱟᱹᱜᱤ ᱠᱟᱛᱮ ᱪᱟᱞᱟᱣ ᱟᱠᱟᱱᱟᱢ ᱮᱥᱠᱟᱨ᱾ ᱪᱟᱸᱫᱚ ᱵᱮᱲᱟ ᱦᱟᱹᱥᱩᱨ ᱠᱟᱛᱮ ᱠᱚ ᱨᱩᱣᱟᱹᱲᱟ ᱮᱥᱠᱟᱨ᱾ ᱩᱢᱩᱞ ᱦᱚᱸ ᱵᱟᱝ ᱧᱮᱞᱚᱜᱼᱟ ᱛᱟᱭᱚᱢ ᱨᱮ᱾ ᱫᱤᱱ ᱫᱚ ᱪᱟᱞᱟᱜᱼᱟ, ᱫᱤᱱ ᱫᱚ ᱟᱨᱦᱚᱸ ᱨᱩᱣᱟᱹᱲ᱾ ᱟᱢᱟᱜ ᱪᱟᱞᱟᱣ ᱰᱟᱦᱟᱨ ᱫᱚ ᱢᱤᱫ ᱞᱮᱛᱟᱲ᱾ ᱟᱢ ᱥᱟᱶ ᱟᱫᱚ ᱵᱟᱹᱧ ᱧᱟᱯᱟᱢᱟ ᱛᱤᱥ ᱦᱚᱸ᱾ ᱢᱤᱫ ᱢᱩᱭᱞᱟᱹᱢ ᱪᱟᱞᱟᱣ ᱮᱱᱟ ᱡᱩᱣᱟᱹᱱ᱾ ᱰᱚᱸᱰᱮᱠ ᱞᱟᱹᱜᱤᱫ ᱛᱮᱜᱮᱢ ᱦᱤᱨᱤ ᱞᱤᱫᱤᱧ, ᱰᱚᱸᱰᱮᱠ ᱛᱮᱜᱮ ᱟᱨᱦᱚᱸᱢ ᱵᱟᱹᱜᱤᱭᱟᱹᱫᱤᱧ᱾ ᱦᱩᱞᱟᱹᱥ ᱛᱮ, ᱠᱟᱹᱦᱤᱥ ᱛᱮ ᱛᱮᱧ ᱟᱛᱟᱨ ᱩᱨᱠᱩᱜ ᱠᱟᱱ, ᱡᱤᱭᱚᱱ ᱨᱮᱱᱟᱜ ᱥᱤᱡᱚᱱ ᱫᱟᱲᱮ ᱟᱹᱥᱤᱫ ᱟᱠᱟᱱ᱾ ᱱᱟᱦᱟᱜ ᱦᱚᱸᱧ ᱯᱟᱸᱡᱟ ᱟᱹᱪᱩᱨ ᱢᱮᱭᱟ ᱫᱤᱱᱟᱹᱢ, ᱤᱧᱟᱹᱜ ᱟᱭ ᱩᱢᱟᱹᱱ ᱨᱮ, ᱤᱧᱟᱹᱜ ᱟᱹᱱᱟᱹᱭᱠᱟᱹᱣ ᱨᱮ, ᱤᱧᱟᱹᱜ ᱦᱚᱲᱢᱚ ᱨᱮ ᱱᱟᱦᱟᱜ ᱦᱚᱸ ᱟᱢᱟᱜ ᱜᱟᱭᱜᱚᱢ, ᱚᱱᱚᱬᱦᱮ ᱞᱮᱠᱟᱭ ᱜᱟᱭᱜᱚᱢ ᱵᱟᱲᱟᱧ ᱮᱥᱠᱟᱨ᱾ ᱛᱟᱹᱦᱩ ᱫᱤᱱᱟᱹᱢ ᱜᱮ ᱥᱤᱡᱚᱱ ᱨᱮᱱᱟᱜ ᱱᱟᱣᱟ ᱨᱩᱯᱤᱧ ᱧᱮᱞᱟ, ᱱᱟᱣᱟ ᱪᱤᱛᱟᱹᱨ, ᱱᱟᱣᱟ ᱠᱟᱨᱛᱮ ᱟᱦᱞᱟ, ᱡᱤᱵᱽ ᱡᱤᱭᱟᱹᱞᱤ ᱛᱟᱞᱟᱨᱮ ᱛᱟᱹᱯᱩᱜ ᱡᱩᱣᱟᱹᱱ ᱢᱮᱨᱟ, ᱫᱷᱟᱹᱨᱛᱤ ᱨᱮ ᱥᱤᱡᱟᱹᱣᱤᱡ ᱥᱤᱡᱚᱱ ᱤᱛᱟᱹᱭ ᱮᱨᱟ᱾ ᱵᱟᱦᱟ ᱵᱟᱦᱟ ᱛᱮ ᱦᱤᱯᱤᱲ ᱵᱟᱨᱭᱟ ᱯᱤᱯᱤᱲ ᱡᱟᱝ, ᱡᱩᱣᱟᱹᱱ ᱛᱤᱠᱤᱱ ᱡᱷᱟᱞᱠᱟ ᱠᱤᱱ ᱪᱤᱨ, ᱩᱰᱟᱹᱣ ᱩᱰᱟᱹᱣ ᱛᱮᱠᱤᱱ ᱩᱨᱜᱩᱢᱚᱜ ᱠᱟᱱ, ᱩᱨᱜᱩᱢ ᱠᱟᱛᱮ ᱜᱮ ᱥᱤᱨᱡᱟᱹᱣ ᱠᱤᱱ ᱱᱟᱣᱟ ᱩᱨᱜᱩᱢ᱾ ᱟᱨ ᱥᱤᱨᱡᱟᱹᱣᱤᱡ ᱴᱷᱮᱱ ᱟᱨᱚᱡᱽ ᱠᱟᱛᱮ ᱠᱤᱱ ᱢᱮᱱᱟ, ᱟᱢᱟᱜ ᱫᱷᱟᱹᱨᱛᱤ ᱥᱟᱹᱨᱤ ᱥᱟᱹᱨᱤ ᱜᱮ ᱟᱹᱰᱤ ᱢᱚᱡᱽ᱾ ᱡᱚᱦᱟᱨ᱾ ᱡᱚᱜᱚᱱᱱᱟᱛᱷ ᱥᱚᱨᱮᱱ ᱠᱟᱡᱚᱞᱤ ᱟᱵᱚᱱ ᱚᱱᱚᱬᱦᱮ ᱯᱟᱲᱦᱟᱣ ᱟᱸᱡᱚᱢᱟᱫ ᱵᱚᱱᱟᱭ, ᱯᱟᱸᱡᱟ ᱟᱹᱪᱩᱨ᱾ ᱛᱚ ᱦᱮᱸ, ᱥᱟᱹᱨᱤᱜᱮ ᱱᱚᱣᱟ ᱠᱚ ᱫᱚ ᱟᱵᱚᱱᱟᱜ ᱱᱚᱰᱮ ᱠᱤᱱᱛᱩ ᱯᱟᱸᱡᱟ ᱟᱹᱪᱩᱨ ᱨᱮᱱᱟᱜ ᱢᱤᱫᱴᱟᱝ ᱚᱠᱛᱚ ᱦᱚᱸ ᱥᱮᱴᱮᱨᱚᱜ ᱠᱟᱱ ᱛᱟᱵᱚᱱᱟ᱾ ᱟᱵᱚᱱ ᱱᱚᱣᱟ ᱠᱚᱫᱚ ᱠᱷᱚᱸᱫᱽᱨᱚᱸᱫᱽ ᱨᱮᱱᱟᱜ ᱵᱮᱯᱟᱨ, ᱮᱱᱟᱝ ᱫᱚ ᱠᱤᱱᱛᱩ ᱯᱟᱸᱡᱟ ᱟᱹᱪᱩᱨ ᱫᱚ ᱵᱟᱝ ᱦᱩᱭ ᱞᱮᱱ ᱛᱟᱵᱚᱱ ᱛᱟᱦᱮᱸᱫ᱾ ᱟᱵᱚᱱᱟᱜ ᱡᱤᱵᱚᱱ ᱡᱤᱣᱤ ᱨᱮ ᱪᱮᱫ ᱠᱟᱱ, ᱪᱮᱫ ᱠᱚ ᱧᱟᱢᱚᱜ ᱠᱟᱱᱟ, ᱪᱮᱫ ᱠᱚ ᱟᱹᱣᱨᱤ ᱧᱟᱢᱚᱜ, ᱮᱵᱚᱝ ᱚᱠᱚᱭ ᱠᱚ ᱯᱟᱸᱡᱟ ᱟᱹᱪᱩᱨ ᱡᱟᱭᱜᱟ ᱠᱚᱨᱮ ᱠᱚ ᱦᱮᱡ ᱦᱚᱪᱚᱭᱮᱫ ᱵᱚᱱ, ᱥᱮ ᱟᱵᱚᱱᱟᱜ ᱢᱤᱫᱴᱟᱝ ᱡᱷᱚᱛᱚ ᱡᱤᱱᱤᱥ ᱜᱮ ᱛᱟᱦᱮᱸ ᱠᱟᱱᱟ, ᱢᱮᱱᱠᱷᱟᱱ ᱚᱱᱟ ᱠᱚᱫᱚ ᱛᱮᱦᱮᱧ ᱟᱫᱚᱜ ᱠᱟᱱᱟ᱾ ᱟᱫ ᱞᱮᱱᱠᱷᱟᱱ ᱚᱱᱟ ᱠᱚᱫᱚ ᱯᱟᱸᱡᱟ ᱟᱹᱪᱩᱨ ᱦᱩᱭᱩᱜ ᱠᱟᱱ ᱛᱟᱵᱚᱱᱟ᱾ ᱛᱚ ᱱᱚᱜᱼᱚ ᱱᱚᱣᱟ ᱟᱨᱦᱚᱸ ᱡᱟᱦᱟᱸ ᱡᱤᱱᱤᱥ ᱠᱚ ᱛᱟᱦᱮᱸ ᱠᱟᱱᱟ, ᱚᱱᱟ ᱫᱚᱵᱚᱱ ᱵᱟᱲᱟᱭ ᱟᱠᱟᱫᱟ, ᱚᱱᱟ ᱠᱚᱦᱚᱸ ᱯᱟᱸᱡᱟ ᱟᱹᱪᱩᱨ ᱦᱩᱭᱩᱜ ᱠᱟᱱ ᱛᱟᱵᱚᱱᱟ᱾ ᱛᱚ ᱯᱟᱸᱡᱟ ᱟᱹᱪᱩᱨ ᱫᱚ ᱥᱟᱨᱟᱫᱤᱱ ᱜᱮ ᱛᱟᱦᱮᱱᱟ᱾ ᱟᱨ ᱯᱟᱸᱡᱟ ᱟᱹᱪᱩᱨ ᱜᱮ ᱠᱟᱱᱟ ᱱᱚᱣᱟ ᱡᱤᱵᱚᱱ ᱡᱤᱣᱤ ᱫᱚ, ᱡᱟᱦᱟᱸ ᱠᱚᱫᱚ ᱟᱵᱚᱱᱟᱜ ᱡᱤᱵᱚᱱ ᱡᱤᱣᱤ ᱨᱮᱫᱚ ᱱᱚᱣᱟ ᱯᱟᱸᱡᱟ ᱟᱹᱪᱩᱨ ᱡᱟᱭᱜᱟ ᱫᱚ ᱟᱢᱫᱟ ᱢᱮᱱᱟᱜᱼᱟ᱾ ᱛᱚᱵᱮ ᱚᱱᱚᱲᱤᱭᱟᱹ ᱡᱚᱜᱚᱱᱱᱟᱛᱷ ᱥᱚᱨᱮᱱ ᱜᱚᱢᱠᱮ ᱦᱟᱱᱮ ᱮᱱᱟᱝ ᱠᱷᱚᱱ ᱟᱵᱚᱱᱟᱜ ᱡᱟᱭᱜᱟ ᱨᱮ ᱩᱱᱤ ᱢᱮᱱᱟᱭᱟ᱾ ᱛᱮᱦᱮᱧ ᱡᱟᱦᱟᱸ ᱵᱚᱱ ᱪᱚᱨᱪᱟᱭᱮᱫ ᱚᱱᱚᱬᱦᱮ ᱯᱟᱲᱦᱟᱣ, ᱱᱚᱣᱟ ᱡᱟᱭᱜᱟ ᱨᱮᱜᱮ ᱦᱟᱱᱮ ᱮᱱᱟᱝ ᱠᱷᱚᱱ ᱢᱮᱱᱟᱜ ᱛᱟᱵᱚᱱᱟ᱾ ᱱᱩᱭ ᱫᱚ ᱟᱭᱟᱜ ᱢᱚᱱᱮ ᱡᱤᱣᱤ ᱦᱚᱲᱢᱚ ᱠᱚ ᱡᱷᱚᱛᱚ ᱜᱮ ᱠᱤᱱᱛᱩ ᱱᱚᱣᱟ ᱚᱱᱚᱬᱦᱮ ᱪᱮᱛᱟᱱ ᱨᱮᱜᱮ ᱟᱞᱟᱭ ᱟᱠᱟᱫᱟᱭ ᱢᱟᱱᱚᱛᱟᱱ ᱡᱚᱜᱚᱱᱱᱟᱛᱷ ᱥᱚᱨᱮᱱ ᱜᱚᱢᱠᱮ, ᱡᱚᱦᱟᱨ, ᱥᱟᱨᱦᱟᱣ ᱜᱮ᱾ ᱢᱟ ᱮᱱᱠᱷᱟᱱ ᱱᱤᱛᱚᱜ ᱫᱚ ᱟᱵᱚᱱ ᱴᱷᱮᱱ ᱟᱨᱚ ᱥᱮᱴᱮᱨᱚᱜ ᱠᱟᱱᱟ ᱢᱟᱱᱚᱛᱟᱱ ᱪᱤᱱᱢᱚᱭᱤ ᱢᱟᱱᱰᱤ᱾ ᱪᱤᱱᱢᱚᱭᱤ ᱢᱟᱱᱰᱤ, ᱩᱱᱤ ᱫᱚ ᱡᱷᱟᱲᱜᱨᱟᱢ ᱠᱷᱚᱱᱮ ᱥᱮᱴᱮᱨᱚᱜ ᱠᱟᱱ ᱛᱟᱵᱚᱱᱟ᱾ ᱛᱚ ᱱᱩᱭ ᱟᱵᱚᱱ ᱚᱱᱚᱬᱦᱮ ᱯᱟᱲᱦᱟᱣ ᱟᱵᱚᱱᱟᱭ ᱥᱤᱫ ᱵᱟᱦᱟ᱾ ᱛᱚ ᱥᱤᱫ ᱵᱟᱦᱟ ᱥᱮ ᱥᱤᱫ ᱥᱟᱠᱟᱢ, ᱥᱤᱫ ᱵᱟᱦᱟ᱾ ᱱᱩᱭ ᱫᱚ ᱚᱱᱟ ᱚᱱᱚᱬᱦᱮ ᱟᱵᱚᱱ ᱴᱷᱮᱱ ᱟᱹᱜᱩ ᱠᱟᱛᱮ ᱦᱮᱡ ᱥᱮᱴᱮᱨᱚᱜ ᱠᱟᱱᱟᱭ ᱪᱤᱱᱢᱚᱭᱤ ᱢᱟᱱᱰᱤ᱾ ᱥᱟᱱᱟᱢ ᱠᱚᱜᱮ ᱡᱚᱦᱟᱨ᱾ ᱱᱚᱰᱮ ᱥᱮᱴᱮᱨ ᱟᱠᱟᱱ ᱥᱟᱱᱟᱢ ᱜᱟᱹᱠᱷᱩᱲ ᱚᱱᱚᱞᱤᱭᱟᱹ, ᱚᱱᱚᱬᱦᱤᱭᱟᱹ ᱟᱨ ᱥᱟᱶᱛᱟ ᱫᱩᱞᱟᱹᱲᱤᱭᱟᱹ, ᱡᱟᱦᱟᱸ ᱛᱤᱱᱟᱹᱜ ᱜᱮᱵᱚᱱ ᱥᱮᱴᱮᱨ ᱟᱠᱟᱱ, ᱢᱟᱨᱟᱝ ᱠᱚᱫᱚ ᱢᱟᱨᱟᱝ ᱞᱮᱠᱟ ᱟᱨ ᱦᱩᱰᱤᱧ ᱠᱚᱫᱚ ᱦᱩᱰᱤᱧ ᱞᱮᱠᱟ, ᱢᱟᱱᱚᱛ ᱜᱩᱱ ᱢᱟᱱᱟᱣ ᱡᱚᱦᱟᱨ᱾ ᱟᱨ ᱫᱟᱫᱟ ᱟᱠᱷᱲᱟ ᱪᱟᱪᱟᱞᱟᱣᱤᱡ, ᱡᱟᱦᱟᱸᱭ ᱥᱟᱹᱨᱤ ᱫᱷᱚᱨᱚᱢ ᱦᱟᱸᱥᱫᱟ ᱫᱟ, ᱟᱨ ᱱᱚᱣᱟ ᱟᱠᱷᱲᱟ ᱥᱟᱯᱲᱟᱣᱤᱡ ᱡᱟᱦᱟᱸ ᱫᱤᱡᱚᱯᱚᱫᱚ ᱵᱟᱹᱵᱩ, ᱱᱚᱝᱠᱟ ᱜᱮ ᱡᱚᱛᱚ ᱦᱚᱲ, ᱤᱧ ᱯᱟᱦᱴᱟ ᱠᱷᱚᱱ ᱟᱹᱰᱤ ᱞᱟᱥᱟᱬᱦᱮᱫ ᱡᱚᱦᱟᱨ᱾ ᱛᱮᱦᱮᱧ ᱤᱧᱟᱹᱜ ᱡᱟᱦᱟᱸ ᱚᱱᱚᱬᱦᱮ, ᱚᱱᱟ ᱫᱚ ᱦᱩᱭᱩᱜ ᱠᱟᱱᱟ ᱥᱤᱫ ᱵᱟᱦᱟ, ᱡᱟᱦᱟᱸ ᱠᱤ ᱡᱟᱹᱱᱩᱢ ᱟᱱᱟ ᱥᱤᱫ ᱵᱟᱦᱟ ᱫᱚ᱾ ᱟᱫᱚ ᱚᱱᱟ ᱪᱮᱛᱟᱱ ᱨᱮᱜᱮ ᱤᱧᱟᱹᱜ ᱟᱹᱭᱠᱟᱹᱣ, ᱚᱱᱟᱧ ᱡᱟᱦᱟᱸᱧ ᱜᱚᱲᱦᱚᱱ ᱟᱠᱟᱫᱼᱟ, ᱚᱱᱟᱧ ᱞᱟᱹᱭ ᱟᱵᱚᱱᱟ᱾ ᱥᱤᱫ ᱵᱟᱦᱟ᱾ ᱠᱟᱹᱦᱱᱤ ᱫᱚ ᱵᱟᱝ ᱠᱩᱫᱩᱢ, ᱥᱤᱫ ᱵᱟᱦᱟ ᱛᱟᱢ ᱧᱩᱛᱩᱢ, ᱤᱧ ᱫᱚ ᱟᱹᱰᱤᱧ ᱡᱩᱞᱩᱢ, ᱟᱢᱟᱜ ᱢᱚᱱᱮᱧ ᱢᱟᱹᱞᱩᱢ, ᱞᱟᱹᱭ ᱢᱮ ᱫᱩᱞᱟᱹᱲ ᱪᱤᱠᱟᱹᱧ ᱥᱟᱦᱟᱭ, ᱥᱚᱭ ᱠᱟᱜ ᱥᱩᱭ ᱡᱟᱹᱱᱩᱢ᱾ ᱦᱨᱤᱫᱚᱭ ᱛᱟᱢᱤᱧ ᱛᱩᱱᱩᱢ, ᱢᱚᱱᱮᱨ ᱠᱟᱛᱷᱟᱧ ᱩᱨᱩᱢ, ᱚᱡᱚᱜᱟᱹᱧ ᱥᱚᱸᱫᱷᱟᱲ ᱥᱚ ᱥᱩᱱᱩᱢ, ᱫᱩᱞᱟᱹᱲ ᱨᱤᱧ ᱛᱟᱦᱮᱱ ᱩᱱᱩᱢ, ᱞᱟᱹᱭ ᱢᱮ ᱫᱩᱞᱟᱹᱲ ᱪᱤᱠᱟᱹᱧ ᱥᱟᱦᱟᱭ, ᱥᱚᱭ ᱠᱟᱜ ᱥᱩᱭ ᱡᱟᱹᱱᱩᱢ᱾ ᱢᱮᱱᱟᱭ ᱛᱟᱢᱟ ᱟᱹᱯᱩᱢ, ᱧᱟᱢᱟᱢ ᱪᱟᱸᱫᱚ ᱛᱷᱩᱢ, ᱟᱴᱟᱞ ᱞᱟᱭᱟᱢ ᱞᱩᱭᱩᱢ, ᱫᱩᱞᱟᱹᱲ ᱥᱩᱛᱟᱹᱢ ᱨᱤᱧ ᱜᱩᱛᱩᱢ, ᱞᱟᱹᱭ ᱢᱮ ᱫᱩᱞᱟᱹᱲ ᱪᱤᱠᱟᱹᱧ ᱥᱟᱦᱟᱭ, ᱥᱚᱭ ᱠᱟᱜ ᱥᱩᱭ ᱡᱟᱹᱱᱩᱢ᱾ ᱜᱷᱟᱱᱮ ᱜᱷᱟᱱᱮ ᱟᱵ ᱦᱩᱛᱩᱢ, ᱮᱱᱦᱚᱸ ᱦᱚᱲᱢᱚ ᱦᱩᱨᱩᱢ ᱦᱩᱨᱩᱢ, ᱫᱩᱞᱟᱹᱲ ᱟᱡᱟᱨ ᱛᱟᱦᱟᱢ ᱛᱩᱦᱩᱢ, ᱛᱷᱤᱨ ᱠᱚᱜ ᱟᱢ ᱡᱤᱠᱮ ᱡᱟᱹᱨᱩᱢ, ᱞᱟᱹᱭ ᱢᱮ ᱫᱩᱞᱟᱹᱲ ᱪᱤᱠᱟᱹᱧ ᱥᱟᱦᱟᱭ, ᱥᱚᱭ ᱠᱟᱜ ᱥᱩᱭ ᱡᱟᱹᱱᱩᱢ᱾ ᱚᱠᱟ ᱵᱮᱲᱟᱧ ᱡᱟᱹᱯᱤᱫ, ᱚᱠᱟ ᱵᱮᱲᱟᱧ ᱫᱩᱫᱲᱩᱢ, ᱵᱟᱹᱧ ᱵᱟᱹᱜᱤᱭᱟᱢ ᱛᱤᱧᱟ ᱠᱟᱲᱟᱝ ᱧᱩᱛᱟᱹᱛ ᱧᱩᱦᱩᱢ, ᱵᱟᱝ ᱫᱚ ᱯᱮᱲᱟ, ᱵᱟᱝ ᱫᱚ ᱠᱩᱴᱩᱢ, ᱵᱟᱝ ᱫᱩᱧ ᱥᱟᱢᱴᱟᱣ, ᱵᱟᱝ ᱫᱩᱧ ᱞᱟᱹᱴᱩᱢ, ᱞᱟᱹᱭ ᱢᱮ ᱫᱩᱞᱟᱹᱲ ᱪᱤᱠᱟᱹᱧ ᱥᱟᱦᱟᱭ, ᱥᱚᱭ ᱠᱟᱜ ᱥᱩᱭ ᱡᱟᱹᱱᱩᱢ᱾ ᱚᱠᱟ ᱠᱷᱚᱱᱮ ᱦᱮᱡ ᱮᱱ ᱢᱩᱨᱩᱢ, ᱟᱢ ᱥᱮᱱ, ᱟᱢ ᱥᱩᱨ ᱨᱮ ᱵᱩᱨᱩᱢ, ᱦᱚᱲᱢᱚ ᱛᱟᱭ ᱜᱟᱲᱫᱟᱢ ᱜᱩᱲᱫᱩᱢ, ᱛᱟᱥᱟᱫ ᱢᱮᱱᱛᱮ ᱯᱟᱞᱮ ᱞᱟᱹᱜᱠᱩᱢ, ᱞᱟᱹᱭ ᱢᱮ ᱫᱩᱞᱟᱹᱲ ᱪᱤᱠᱟᱹᱧ ᱥᱟᱦᱟᱭ, ᱥᱚᱭ ᱠᱟᱜ ᱥᱩᱭ ᱡᱟᱹᱱᱩᱢ᱾ ᱩᱢᱮᱨ ᱦᱟᱲᱟᱢ ᱫᱩᱲᱩᱢ, ᱥᱮᱱᱚᱜ ᱜᱤᱭᱟᱹᱧ ᱡᱤᱠᱤ ᱡᱟᱹᱨᱩᱢ, ᱥᱮᱴᱮᱨᱚᱜ ᱜᱤᱭᱟᱹᱧ ᱥᱟᱹᱫᱽᱜᱩᱢ ᱵᱟᱹᱫᱽᱜᱩᱢ, ᱩᱨᱩᱢ ᱜᱤᱭᱟᱹᱧ ᱟᱢᱟᱜ ᱩᱨᱜᱩᱢ, ᱞᱟᱹᱭ ᱢᱮ ᱫᱩᱞᱟᱹᱲ ᱪᱤᱠᱟᱹᱧ ᱥᱟᱦᱟᱭ, ᱥᱚᱭ ᱠᱟᱜ ᱥᱩᱭ ᱡᱟᱹᱱᱩᱢ᱾ ᱢᱤᱱᱟᱹᱧ ᱜᱮ ᱱᱚᱸᱰᱮ ᱜᱟᱹᱫᱨᱩᱢ ᱥᱟᱹᱫᱨᱩᱢ, ᱛᱟᱦᱮᱱ ᱜᱤᱭᱟᱹᱧ ᱥᱟᱜᱟᱢ ᱥᱩᱜᱩᱢ, ᱵᱟᱹᱧ ᱵᱚᱨᱚᱣᱟᱭ ᱫᱷᱟᱹᱞᱜᱩᱢ, ᱦᱤᱡᱩᱜ ᱨᱮᱦᱚᱸᱭ ᱛᱟᱹᱜᱩᱢ, ᱞᱟᱹᱭ ᱢᱮ ᱫᱩᱞᱟᱹᱲ ᱪᱤᱠᱟᱹᱧ ᱥᱟᱦᱟᱭ, ᱥᱚᱭ ᱠᱟᱜ ᱥᱩᱭ ᱡᱟᱹᱱᱩᱢ᱾ ᱚᱠᱛᱚ ᱱᱤᱛᱚᱜ ᱥᱟᱢᱥᱩᱢ, ᱪᱩᱞᱩᱝ ᱵᱩᱴᱩᱝ ᱢᱟᱹᱭᱩᱢ, ᱛᱟᱲᱟᱢ ᱛᱟᱲᱟᱢᱟᱭ ᱪᱟᱜᱟᱢ ᱪᱩᱜᱩᱢ, ᱞᱟᱹᱭ ᱢᱮ ᱫᱩᱞᱟᱹᱲ ᱪᱤᱠᱟᱹᱧ ᱥᱟᱦᱟᱭ, ᱥᱚᱭ ᱠᱟᱜ ᱥᱩᱭ ᱡᱟᱹᱱᱩᱢ᱾ ᱪᱷᱩᱴᱟᱹᱣ ᱠᱚᱜ ᱟᱹᱧ ᱛᱟᱠᱟᱢ ᱛᱩᱠᱩᱢ, ᱵᱚᱸᱜᱟ ᱵᱩᱨᱩ ᱨᱩ ᱩᱨᱩᱢ, ᱱᱮᱦᱚᱨᱟᱹᱧ ᱟᱢᱟᱜ ᱚᱢᱵᱟ ᱤᱠᱲᱩᱢ, ᱵᱟᱠᱷᱮᱬᱟᱹᱧ ᱜᱟᱢ ᱜᱩᱢ, ᱞᱟᱹᱭ ᱢᱮ ᱫᱩᱞᱟᱹᱲ ᱪᱤᱠᱟᱹᱧ ᱥᱟᱦᱟᱭ, ᱥᱚᱭ ᱠᱟᱜ ᱥᱩᱭ ᱡᱟᱹᱱᱩᱢ᱾ ᱱᱚᱰᱮ ᱜᱮ ᱤᱧᱟᱹᱜ ᱚᱱᱚᱬᱦᱮ ᱫᱚ ᱢᱩᱪᱟᱹᱫ ᱮᱱᱟ᱾ ᱡᱚᱦᱟᱨ᱾ ᱢᱟᱱᱚᱛᱟᱱᱤᱭᱟᱹ ᱪᱤᱱᱢᱚᱭᱤ ᱢᱟᱱᱰᱤ᱾ ᱟᱹᱰᱤ ᱟᱭᱢᱟ ᱥᱟᱨᱦᱟᱣ᱾ ᱪᱷᱚᱱᱫᱚ ᱜᱟᱵᱟᱱ ᱚᱱᱚᱬᱦᱮ, ᱟᱹᱰᱤ ᱪᱮᱦᱨᱟ ᱪᱷᱚᱱᱫᱚ ᱟᱸᱡᱚᱢᱮᱱᱟ᱾ ᱛᱚ ᱱᱚᱣᱟ ᱪᱷᱚᱱᱫᱚ ᱫᱚ ᱞᱩᱛᱩᱨ ᱨᱮ ᱨᱮᱵᱮᱫ ᱞᱮᱠᱟᱱᱟᱜ ᱪᱷᱚᱱᱫᱚ᱾ ᱟᱨ ᱱᱚᱰᱮ ᱡᱩᱫᱤ ᱟᱵᱚᱱ ᱪᱤᱱᱛᱟᱹ ᱞᱮᱠᱟᱛᱮ ᱢᱤᱫᱴᱟᱝ ᱠᱚᱞᱯᱚᱱᱟ ᱪᱤᱱᱛᱟᱹ ᱛᱮ ᱢᱤᱫᱴᱟᱝ ᱡᱤᱱᱤᱥ ᱵᱚᱱ ᱟᱸᱠᱟ ᱪᱤᱛᱟᱹᱨ, ᱚᱱᱟ ᱦᱚᱸ ᱟᱹᱰᱤ ᱱᱟᱯᱟᱭ ᱛᱮᱭᱟᱨᱚᱜᱼᱟ ᱟᱵᱚᱱᱟᱜ ᱠᱟᱵᱽᱵᱚ ᱨᱚᱥ ᱪᱮᱛᱟᱱ ᱨᱮ᱾ ᱡᱮ ᱚᱱᱟ ᱵᱟᱦᱟ, ᱥᱤᱫ ᱵᱟᱦᱟ, ᱥᱤᱫ ᱵᱟᱦᱟ ᱡᱩᱫᱤ ᱟᱵᱚᱱᱟᱜ ᱛᱤ ᱨᱮ ᱵᱚᱱ ᱟᱹᱜᱩ ᱠᱟᱛᱮ ᱵᱚᱱ ᱧᱮᱞᱟ, ᱚᱸᱰᱮ ᱡᱮ ᱢᱤᱫᱴᱟᱝ ᱚᱱᱚᱬᱦᱤᱭᱟᱹ ᱟᱡ ᱮ ᱞᱟᱹᱭᱮᱫ ᱫᱚ, ᱩᱱᱤ ᱞᱟᱹᱭ ᱵᱩᱡᱷᱟᱹᱣ ᱠᱟᱱ ᱫᱚᱭ, ᱩᱱᱤ ᱡᱩᱫᱤ ᱛᱤᱨᱤ ᱜᱮ ᱵᱟᱝ ᱡᱩᱨᱤ ᱜᱮ ᱵᱟᱝ ᱡᱟᱦᱟᱸᱭ ᱜᱮ ᱡᱩᱫᱤ ᱵᱚᱱ ᱢᱚᱱᱮᱭᱮᱭᱟ, ᱩᱱᱤ ᱥᱤᱫ ᱵᱟᱦᱟ ᱫᱚ ᱚᱱᱟ ᱪᱮᱛᱟᱱ ᱨᱮ ᱡᱩᱫᱤ ᱟᱵᱚᱱ ᱵᱚᱱ ᱨᱚᱯᱚᱲᱟ, ᱛᱟᱦᱞᱮ ᱚᱱᱟ ᱨᱮᱱᱟᱜ ᱪᱤᱛᱟᱹᱨ ᱵᱚᱱ ᱩᱭᱦᱟᱹᱨ ᱞᱮᱠᱷᱟᱱ ᱪᱮᱫ ᱞᱮᱠᱟᱱ ᱡᱤᱱᱤᱥ ᱦᱤᱡᱩᱜᱼᱟ᱾ ᱱᱚᱣᱟ ᱠᱚᱫᱚ ᱚᱱᱚᱬᱦᱮ ᱠᱚᱫᱚ ᱱᱚᱣᱟ ᱠᱟᱞᱯᱚᱱᱤᱠ ᱪᱤᱱᱛᱟᱹ ᱵᱷᱟᱵᱽᱱᱟ ᱨᱮᱱᱟᱜ ᱦᱚᱸ ᱢᱤᱫᱴᱟᱝ ᱨᱩᱯ ᱨᱮᱠᱷᱟᱭ ᱟᱹᱜᱩᱭᱟ ᱟᱵᱚᱱᱟᱜ ᱢᱚᱱᱮ ᱡᱤᱣᱤ ᱨᱮ᱾ ᱮᱠᱮᱱ ᱥᱤᱫ ᱵᱟᱦᱟ ᱫᱚ ᱥᱤᱫ ᱵᱟᱦᱟ ᱢᱚᱱᱮ ᱞᱮᱠᱷᱟᱱ ᱫᱚ ᱵᱟᱝᱟ, ᱚᱱᱟ ᱫᱚ ᱚᱱᱚᱬᱦᱮ ᱨᱮᱱᱟᱜ ᱨᱟᱥᱟ ᱪᱮᱯᱮᱡ ᱞᱟᱹᱜᱤᱫ ᱛᱮ ᱢᱚᱱᱮ ᱥᱟᱶᱛᱮ ᱱᱤᱡᱮᱨ ᱛᱤᱨᱤ ᱡᱩᱨᱤ ᱡᱟᱦᱟᱸᱭ ᱠᱚᱠᱚ ᱥᱩᱨ ᱨᱮᱠᱚ ᱛᱟᱦᱮᱱ ᱫᱚ, ᱩᱱᱠᱩ ᱫᱚ ᱥᱤᱫ ᱵᱟᱦᱟ ᱞᱮᱠᱟᱛᱮ ᱢᱚᱱᱮ ᱞᱮᱠᱚ ᱠᱷᱟᱱ ᱟᱨ ᱩᱱᱠᱩ ᱵᱟᱠᱷᱨᱟ ᱛᱮ ᱡᱮ ᱩᱭᱦᱟᱹᱨ ᱵᱷᱟᱵᱽᱱᱟ ᱟᱨ ᱚᱱᱟ ᱠᱟᱛᱷᱟ ᱠᱚ ᱡᱩᱫᱤ ᱜᱟᱜ ᱜᱟᱵᱟᱱ ᱟᱠᱟᱱ, ᱚᱱᱟ ᱡᱩᱫᱤ ᱵᱚᱱ ᱫᱤᱥᱟᱹ ᱠᱟᱛᱮ ᱵᱚᱱ ᱟᱬᱛᱤᱭᱟᱠᱚᱣᱟ, ᱛᱟᱦᱞᱮ ᱟᱹᱰᱤ ᱱᱟᱯᱟᱭ ᱠᱤᱱᱛᱩ ᱱᱚᱰᱮ ᱫᱚ ᱟᱵᱚᱱ ᱴᱷᱮᱱ ᱚᱱᱟ ᱪᱤᱛᱟᱹᱨ ᱫᱚ ᱡᱷᱟᱞᱠᱟᱣ ᱨᱟᱠᱟᱵᱟ᱾ ᱟᱸᱥ ᱛᱟᱦᱮᱱ ᱛᱟᱞᱮᱭᱟ ᱛᱟᱭᱚᱢ ᱫᱟᱨᱟᱢ ᱫᱤᱱ ᱨᱮ ᱱᱚᱝᱠᱟ ᱜᱮ ᱚᱱᱚᱬᱦᱮ ᱟᱹᱜᱩ ᱠᱟᱛᱮᱢ ᱥᱮᱴᱮᱨᱚᱜᱼᱟ᱾ ᱢᱟ ᱮᱱᱠᱷᱟᱱ ᱥᱟᱨᱦᱟᱣ ᱜᱮ᱾ ᱱᱤᱛᱚᱜ ᱫᱚ ᱟᱵᱚᱱ ᱟᱹᱰᱤ ᱜᱷᱟᱹᱲᱤᱡ ᱦᱩᱭᱱᱟ, ᱚᱱᱚᱬᱦᱮ ᱠᱚᱵᱚᱱ ᱟᱸᱡᱚᱢ ᱠᱮᱫᱟ᱾ ᱱᱤᱛᱚᱜ ᱫᱚ ᱥᱮᱨᱮᱧ ᱢᱤᱫᱴᱟᱝ ᱵᱚᱱ ᱟᱸᱡᱚᱢᱟ᱾ ᱥᱮᱨᱮᱧ ᱫᱚ ᱟᱬᱛᱤ ᱟᱸᱡᱚᱢ ᱟᱵᱚᱱᱟ ᱢᱟᱱᱥᱤᱝ ᱥᱚᱨᱮᱱ, ᱡᱷᱟᱲᱜᱨᱟᱢ᱾ ᱱᱩᱭ ᱟᱵᱚᱱ ᱴᱷᱮᱱ ᱟᱡ ᱥᱮᱨᱮᱧ ᱟᱬᱛᱤ ᱟᱵᱚᱱᱟᱭ᱾ ᱢᱟᱱᱥᱤᱝ ᱥᱚᱨᱮᱱ᱾ ᱦᱮᱸ, ᱡᱚᱦᱟᱨ ᱜᱮ᱾ ᱟᱫᱚ ᱱᱤᱛᱚᱜ ᱫᱚ ᱢᱤᱫᱴᱟᱝ ᱞᱟᱜᱽᱲᱮ ᱥᱮᱨᱮᱧ ᱤᱧ ᱟᱸᱡᱚᱢ ᱟᱵᱚᱱ ᱠᱟᱱᱟ᱾ ᱦᱚᱯᱚᱱ ᱦᱚᱯᱚᱱ ᱵᱟᱦᱟ ᱫᱟᱨᱮ ᱰᱟᱹᱨ ᱢᱟᱲᱟᱝ ᱩᱛᱩ ᱜᱟᱞᱟᱝ ᱠᱮᱫᱤᱧᱟᱢ ᱛᱟᱨᱟᱥᱤᱧ᱾ ᱟᱢ ᱫᱚ ᱵᱟᱪᱚᱢ ᱵᱩᱜᱤᱭᱟ, ᱥᱟᱜᱮᱱ ᱵᱩᱜᱤᱭᱟ, ᱪᱮᱫ ᱤᱧ ᱢᱮᱛᱟᱢᱟ ᱥᱩᱫᱤᱭᱟ, ᱢᱚᱱᱮ ᱵᱟᱹᱲᱤᱡ ᱤᱫᱤ᱾ ᱪᱮᱫ ᱤᱧ ᱢᱮᱛᱟᱢᱟ ᱥᱩᱫᱤᱭᱟ, ᱢᱚᱱᱮ ᱵᱟᱹᱲᱤᱡ ᱤᱫᱤ᱾ ᱪᱮᱫ ᱤᱧ ᱢᱮᱛᱟᱢᱟ ᱥᱩᱫᱤᱭᱟ, ᱢᱚᱱᱮ ᱵᱟᱹᱲᱤᱡ ᱤᱫᱤ᱾ ᱡᱚᱦᱟᱨ᱾ ᱢᱟᱱᱚᱛᱟᱱ ᱢᱟᱱᱥᱤᱝ ᱥᱚᱨᱮᱱ ᱜᱚᱢᱠᱮ, ᱟᱹᱰᱤ ᱱᱟᱯᱟᱭ ᱞᱟᱜᱽᱲᱮ ᱥᱮᱨᱮᱧ ᱮᱢ ᱟᱸᱡᱚᱢᱟᱫ ᱵᱚᱱᱟ᱾ ᱛᱚ ᱱᱚᱣᱟ ᱞᱟᱜᱽᱲᱮ ᱥᱮᱨᱮᱧ ᱠᱚ, ᱫᱚᱝ ᱠᱚ, ᱥᱚᱦᱨᱟᱭ ᱠᱚ ᱟᱸᱡᱚᱢ ᱞᱮᱠᱷᱟᱱ ᱟᱵᱚᱱᱟᱜ ᱢᱚᱱᱮ ᱡᱤᱣᱤ ᱫᱚ ᱟᱹᱰᱤ ᱡᱳᱨ ᱜᱮ ᱛᱤᱨᱯᱤᱫᱚᱜᱼᱟ᱾ ᱛᱚ ᱚᱱᱠᱟᱱᱟᱜ ᱜᱮ ᱢᱟᱱᱚᱛᱟᱱ ᱥᱚᱨᱮᱱ ᱜᱚᱢᱠᱮ ᱟᱵᱚᱱᱮ ᱟᱸᱡᱚᱢᱟᱫ ᱵᱚᱱᱟ᱾ ᱥᱟᱨᱦᱟᱣ ᱜᱮ ᱥᱚᱨᱮᱱ ᱜᱚᱢᱠᱮ᱾ ᱱᱤᱛᱚᱜ ᱫᱚ ᱚᱱᱚᱬᱦᱮ ᱵᱟᱠᱷᱮᱬ ᱵᱚᱱ ᱦᱚᱦᱚᱣᱟᱭᱟ ᱢᱟᱱᱚᱛᱟᱱ ᱥᱚᱛᱚᱱ ᱥᱚᱨᱮᱱ᱾ ᱩᱱᱤ ᱫᱚᱭ ᱦᱤᱡᱩᱜᱼᱟ ᱵᱟᱱᱫᱳᱣᱟᱱ ᱯᱩᱨᱩᱞᱤᱭᱟᱹ ᱠᱷᱚᱱ᱾ ᱚᱱᱚᱬᱦᱮ ᱫᱚ ᱟᱞᱮ ᱫᱚ ᱵᱟᱲ ᱠᱟᱞᱮ ᱯᱮ, ᱵᱟᱲ ᱠᱟᱞᱮ ᱯᱮ᱾ ᱱᱚᱣᱟ ᱚᱱᱚᱬᱦᱮ ᱟᱹᱜᱩ ᱠᱟᱛᱮ ᱦᱤᱡᱩᱜ ᱠᱟᱱᱟᱭ᱾ ᱵᱟᱲ ᱨᱮᱱᱟᱜ ᱢᱟᱱᱮ ᱫᱚ ᱦᱩᱭᱩᱜ ᱠᱟᱱᱟ ᱮᱠᱟᱜᱷᱩᱨᱤᱭᱟᱹ ᱞᱮᱠᱟᱱ ᱠᱟᱛᱷᱟ᱾ ᱱᱚᱣᱟ ᱫᱚ ᱚᱱᱠᱟᱱᱟᱜ ᱢᱤᱫᱴᱟᱝ ᱠᱟᱛᱷᱟ ᱯᱟᱞᱮᱱ ᱨᱚᱲᱚᱜᱚᱜ ᱠᱟᱱ ᱱᱚᱣᱟ ᱚᱱᱚᱬᱦᱮ ᱛᱟᱞᱟᱛᱮ᱾ ᱛᱚ ᱚᱱᱠᱟᱜᱤᱧ ᱢᱚᱱᱮᱭᱮᱫᱟ ᱱᱟᱝ ᱤᱧ ᱦᱚᱸ᱾ ᱛᱚ ᱱᱚᱛᱮ ᱯᱨᱚᱪᱚᱞᱚᱱ ᱫᱚ ᱱᱚᱜᱼᱚᱭ ᱦᱟᱞᱮ ᱦᱟᱞᱮ ᱱᱚᱛᱮ ᱦᱮᱡ ᱟᱠᱟᱱᱟ᱾ ᱱᱚᱣᱟ ᱫᱚ ᱫᱮᱥ ᱜᱩᱱ ᱵᱮᱥ, ᱠᱟᱛᱷᱟ ᱦᱚᱸ ᱚᱱᱠᱟᱜᱮ ᱟᱵᱚᱱ ᱴᱷᱮᱱ ᱢᱮᱱᱟᱜ ᱟᱱᱟᱝ, ᱡᱚᱛᱚ ᱜᱮ ᱟᱵᱚᱱᱟᱜ᱾ ᱛᱚ ᱵᱟᱲ ᱨᱤᱠᱟᱹᱧ ᱯᱮ, ᱠᱟᱛᱷᱟ ᱟᱡ ᱚᱱᱚᱬᱦᱮ ᱛᱟᱞᱟᱛᱮ ᱞᱟᱹᱭ ᱯᱟᱥᱱᱟᱣ ᱮᱫᱟᱭ᱾ ᱛᱚ ᱦᱟᱯᱮ ᱵᱚᱱ ᱟᱸᱡᱚᱢ ᱞᱮᱜᱮ ᱚᱱᱚᱬᱦᱤᱭᱟᱹ ᱢᱚᱪᱟ ᱠᱷᱚᱱ ᱡᱮ᱾ ᱢᱟᱲᱟᱝ ᱛᱮ ᱡᱷᱟᱲᱜᱨᱟᱢ ᱥᱟᱱᱛᱟᱲᱤ ᱚᱱᱚᱬᱦᱮ ᱯᱟᱲᱦᱟᱣ ᱟᱠᱷᱲᱟ ᱨᱮᱱ ᱥᱩᱛᱨᱮᱛ ᱟᱨ ᱯᱟᱨᱥᱮᱛ ᱜᱚᱢᱠᱮ, ᱚᱱᱟ ᱥᱟᱶᱛᱮ ᱛᱮᱦᱮᱧᱟᱜ ᱱᱚᱣᱟ ᱟᱠᱷᱲᱟᱭ ᱪᱟᱪᱞᱟᱣᱮᱫ ᱩᱱᱤ ᱦᱚᱸ, ᱚᱱᱟ ᱥᱟᱶᱛᱮ ᱢᱟᱱ ᱢᱟᱱᱚᱛ ᱡᱚᱦᱟᱨ ᱤᱧ ᱪᱟᱞ ᱟᱠᱚᱣᱟ᱾ ᱚᱱᱟ ᱥᱟᱶᱛᱮ ᱱᱚᱰᱮ ᱥᱮᱴᱮᱨ ᱟᱠᱟᱱ ᱯᱩᱨᱩᱫᱷᱩᱞ, ᱚᱱᱚᱞᱤᱭᱟᱹ, ᱚᱱᱚᱲᱦᱤᱭᱟᱹ ᱠᱚ ᱤᱧ ᱯᱟᱦᱴᱟ ᱠᱷᱚᱱ ᱢᱟᱱᱚᱛ ᱡᱚᱦᱟᱨ ᱤᱧ ᱪᱟᱞ ᱟᱠᱚᱣᱟ᱾ ᱚᱱᱟ ᱥᱟᱶᱛᱮ ᱱᱚᱰᱮ ᱥᱮᱴᱮᱨ ᱢᱮᱱᱟᱜ ᱠᱚ ᱚᱱᱚᱞᱤᱭᱟᱹ, ᱚᱱᱚᱲᱦᱤᱭᱟᱹ, ᱢᱟᱨᱟᱝ ᱠᱚᱫᱚ ᱤᱧᱟᱹᱜ ᱜᱩᱱᱢᱟᱱ ᱢᱟᱱᱚᱛ ᱡᱚᱦᱟᱨ ᱟᱨ ᱦᱩᱰᱤᱧ ᱠᱚᱫᱚ ᱥᱤᱵᱤᱞ ᱫᱩᱞᱟᱹᱲ ᱪᱟᱞ ᱠᱟᱛᱮ ᱛᱮᱦᱮᱧ ᱤᱧᱟᱹᱜ ᱜᱟᱵᱟᱱ ᱚᱱᱚᱬᱦᱮ ᱯᱟᱲᱦᱟᱣ ᱟᱸᱡᱚᱢ ᱟᱯᱮ ᱠᱟᱹᱱᱟᱹᱧ᱾ ᱚᱱᱚᱬᱦᱮᱭᱟᱜ ᱧᱩᱛᱩᱢ ᱫᱚ ᱟᱞᱮ ᱫᱚ ᱵᱟᱲ ᱞᱮᱯᱮ᱾ ᱮᱦᱳ ᱟᱵᱚ ᱥᱟᱶᱛᱟ ᱨᱮᱱ ᱢᱟᱹᱡᱷᱤ ᱯᱟᱨᱜᱟᱱᱟ ᱠᱚᱞᱮ ᱢᱮᱛᱟ ᱟᱯᱮ, ᱥᱟᱶᱛᱟ ᱨᱮ ᱵᱮᱵᱟᱹᱲᱤᱡ ᱞᱮ ᱠᱟᱹᱢᱤ ᱡᱟᱦᱟᱸᱭ ᱠᱚ, ᱩᱱᱠᱩ ᱠᱚᱫᱚ ᱦᱟᱡᱟᱨ ᱦᱟᱡᱟᱨ ᱠᱟᱹᱣᱰᱤ ᱯᱷᱩᱨᱟᱹᱱ ᱞᱮᱯᱮ᱾ ᱵᱟᱝᱞᱮ ᱮᱢᱚᱜ ᱞᱮᱨᱮ ᱫᱚ ᱵᱟᱲ ᱞᱮᱯᱮ, ᱚᱱᱟ ᱵᱮᱜᱚᱨ ᱚᱠᱟ ᱦᱚᱸ ᱦᱚᱨ ᱵᱟᱹᱱᱩᱜ ᱛᱟᱯᱮ, ᱟᱞᱮ ᱫᱚ ᱵᱟᱲ ᱞᱮᱯᱮ᱾ ᱟᱯᱮ ᱫᱚ ᱫᱩᱣᱟᱹᱨ ᱥᱟᱨᱡᱚᱢ ᱰᱟᱹᱨ ᱵᱤᱫ ᱟᱞᱮ ᱯᱮ, ᱟᱞᱮ ᱫᱚ ᱵᱟᱲ ᱞᱮᱯᱮ᱾ ᱜᱚᱡ ᱰᱟᱝᱨᱤ ᱵᱚᱰᱚᱡ ᱦᱟᱺᱰᱤ ᱟᱞᱚᱯᱮ ᱦᱚᱦᱚ ᱟᱞᱮ, ᱵᱟᱯᱞᱟ ᱵᱤᱦᱟᱹ ᱵᱷᱟᱸᱰᱟᱱ ᱠᱚᱨᱮ ᱟᱞᱚᱯᱮ ᱜᱤᱨᱟᱹᱣ ᱟᱞᱮ, ᱟᱞᱮ ᱫᱚ ᱵᱟᱲ ᱞᱮᱯᱮ᱾ ᱟᱞᱮ ᱫᱚ ᱠᱩᱧ ᱫᱟᱜ ᱰᱟᱹᱰᱤ ᱫᱟᱜ ᱟᱞᱚᱯᱮ ᱦᱚᱦᱚ ᱟᱞᱮ, ᱟᱞᱚᱯᱮ ᱨᱚᱲ ᱟᱞᱮ, ᱠᱚᱭ ᱨᱮᱞᱮ ᱥᱮᱸᱜᱮᱞ ᱥᱟᱠᱟᱢ ᱟᱞᱚᱯᱮ ᱮᱢᱟᱣᱟᱞᱮ, ᱟᱞᱮ ᱫᱚ ᱵᱟᱲ ᱞᱮᱯᱮ᱾ ᱫᱤᱥᱚᱢ ᱨᱮᱱ ᱯᱮᱲᱟ ᱯᱟᱹᱣᱨᱟᱹ ᱟᱞᱮ ᱚᱲᱟᱜ ᱦᱤᱡᱩᱜ ᱢᱟᱱᱟ ᱠᱚᱯᱮ, ᱥᱤᱧ ᱥᱤᱠᱟᱹᱨ ᱥᱤᱞᱫᱟᱹ ᱫᱟᱢᱯᱟᱲᱟ ᱫᱷᱟᱨ, ᱟᱯᱮ ᱫᱚᱯᱮ ᱡᱟᱹᱨᱤ ᱠᱮᱫ, ᱟᱞᱮ ᱫᱚ ᱵᱟᱲ᱾ ᱚᱠᱟ ᱫᱤᱥᱚᱢ ᱜᱤᱫᱟᱹᱨ ᱠᱚᱲᱟ ᱜᱤᱫᱟᱹᱨ ᱨᱮ ᱱᱟᱣᱟ ᱯᱮᱲᱟ ᱟᱞᱚ ᱠᱚ ᱦᱤᱡᱩᱜ ᱢᱟ, ᱠᱟᱜᱚᱡᱽ ᱥᱟᱠᱟᱢ ᱛᱮᱯᱮ ᱵᱟᱲᱟᱭ ᱦᱚᱪᱚ ᱠᱮᱫ ᱠᱚ ᱛᱟᱯᱮ, ᱱᱚᱣᱟ ᱜᱮ ᱥᱟᱶᱛᱟ ᱨᱮᱭᱟᱜ ᱟᱹᱱ ᱟᱹᱨᱤ ᱛᱟᱯᱮ, ᱟᱞᱮ ᱫᱚ ᱵᱟᱲ ᱞᱮᱯᱮ᱾ ᱟᱞᱮ ᱫᱚ ᱵᱟᱲ ᱞᱮᱯᱮ, ᱜᱚᱴᱟ ᱟᱹᱛᱩ ᱜᱮ ᱵᱟᱲ ᱞᱮᱯᱮ, ᱵᱟᱦᱟ ᱥᱚᱦᱨᱟᱭ ᱠᱚᱨᱮ ᱨᱩᱥᱤᱠᱟ ᱠᱚ ᱮᱴᱟᱜ ᱟᱹᱛᱩ ᱨᱮᱱ ᱟᱞᱚ ᱯᱮ ᱦᱮᱡ ᱦᱚᱪᱚ ᱟᱠᱚᱣᱟ᱾ ᱟᱹᱛᱩ ᱫᱤᱥᱚᱢ ᱨᱮᱱ ᱠᱷᱮᱞᱳᱰᱤᱭᱟᱹ ᱠᱚ ᱟᱞᱮ ᱟᱹᱛᱩ ᱦᱤᱡᱩᱜ ᱢᱟᱱᱟ ᱠᱚᱯᱮ, ᱟᱞᱮ ᱫᱚ ᱵᱟᱲ ᱞᱮᱯᱮ᱾ ᱟᱯᱮ ᱫᱚ ᱦᱟᱱᱮ ᱥᱮᱫᱟᱭ ᱠᱷᱚᱱ ᱜᱮ ᱵᱟᱲ ᱟᱹᱜᱩ ᱟᱠᱟᱫ ᱞᱮᱯᱮ, ᱱᱮᱛᱟᱨ ᱦᱚᱸ ᱚᱱᱟ ᱟᱹᱱ ᱟᱹᱨᱤ ᱢᱮᱱᱟᱜ ᱛᱟᱯᱮ᱾ ᱵᱟᱲ ᱠᱷᱟᱹᱛᱤᱨ ᱱᱟᱢᱟᱞ ᱠᱟᱪᱷᱟᱲ ᱠᱚᱨᱮ ᱛᱤᱱᱟᱹᱜ ᱦᱚᱲ ᱞᱮ ᱜᱤᱨᱟᱹᱵᱟᱥ ᱟᱠᱟᱫ ᱜᱮ, ᱟᱹᱛᱩ ᱫᱤᱥᱚᱢ ᱵᱟᱹᱜᱤ ᱠᱟᱛᱮ ᱯᱮᱲᱟ ᱯᱟᱹᱣᱨᱟᱹ ᱵᱟᱹᱜᱤ ᱠᱟᱛᱮ, ᱵᱷᱟᱹᱭ ᱵᱷᱟᱹᱭ ᱵᱟᱹᱜᱤ ᱠᱟᱛᱮ ᱱᱟᱢᱟᱞ ᱫᱤᱥᱚᱢ ᱨᱮᱞᱮ ᱵᱟᱥᱤᱱᱫᱟ ᱟᱠᱟᱱ ᱞᱮ᱾ ᱛᱤᱱᱟᱹᱜ ᱦᱚᱲ ᱟᱯᱱᱟᱨᱟᱜ ᱫᱷᱚᱨᱚᱢ ᱵᱟᱹᱜᱤ ᱠᱟᱛᱮ ᱥᱟᱶᱛᱟ ᱨᱮ ᱵᱟᱲ ᱠᱷᱟᱹᱛᱤᱨ ᱠᱷᱨᱤᱥᱴᱟᱱ ᱟᱠᱟᱱ ᱞᱮ᱾ ᱵᱟᱲ ᱠᱷᱟᱹᱛᱤᱨ ᱛᱤᱱᱟᱹᱜ ᱟᱵᱚ ᱥᱟᱶᱛᱟ ᱨᱮ ᱠᱚᱲᱟ ᱜᱤᱫᱟᱹᱨ ᱫᱤᱠᱩ ᱵᱟᱹᱦᱩ ᱠᱚ ᱟᱹᱜᱩ ᱟᱠᱟᱫ ᱠᱚ, ᱛᱤᱱᱟᱹᱜ ᱠᱩᱲᱤ ᱜᱤᱫᱟᱹᱨ ᱠᱚ ᱫᱤᱠᱩ ᱴᱷᱮᱱ ᱠᱚ ᱡᱟᱶᱟᱭ ᱟᱠᱟᱱ ᱠᱚ, ᱚᱱᱟ ᱨᱮᱭᱟᱜ ᱦᱤᱥᱟᱹᱵ ᱠᱤ ᱟᱯᱮ ᱴᱷᱮᱱ ᱢᱮᱱᱟᱜ ᱟᱠᱟᱫ ᱛᱟᱯᱮ? ᱱᱚᱝᱠᱟ ᱜᱮ ᱛᱟᱦᱮᱱ ᱛᱟᱯᱮ ᱡᱩᱫᱤ ᱥᱟᱶᱛᱟ ᱨᱮ ᱟᱹᱱ ᱟᱹᱨᱤ ᱵᱟᱹᱲ, ᱱᱚᱣᱟ ᱟᱹᱛᱩ ᱨᱮᱱ ᱵᱟᱲ ᱢᱮᱱᱟᱜ ᱠᱚ ᱦᱚᱲ, ᱦᱟᱱᱟᱴᱟᱜ ᱟᱹᱛᱩ ᱨᱮᱱ ᱵᱟᱲ ᱢᱮᱱᱟᱜ ᱠᱚ ᱦᱚᱲ, ᱟᱞᱮᱭᱟᱜ ᱫᱚ ᱪᱟᱞᱟᱜ ᱛᱟᱞᱮ ᱜᱮᱭᱟ ᱨᱚᱲ ᱨᱚᱯᱚᱲ᱾ ᱛᱟᱦᱞᱮ ᱢᱤᱫ ᱢᱤᱫ ᱛᱮ ᱵᱟᱲ ᱦᱚᱲ ᱜᱮᱞᱮ ᱥᱟᱸᱜᱮ ᱦᱟᱡᱟᱨ ᱦᱟᱡᱟᱨ᱾ ᱮᱱ ᱦᱤᱞᱳᱜ ᱫᱚ ᱟᱞᱮ ᱛᱟᱞᱟ ᱨᱮᱜᱮ ᱞᱮ ᱵᱮᱱᱟᱣ ᱠᱚ ᱢᱟᱹᱡᱷᱤ ᱯᱟᱨᱜᱟᱱᱟ, ᱢᱟᱹᱡᱷᱤ ᱜᱚᱰᱮᱛ ᱱᱟᱭᱠᱮ, ᱟᱞᱮ ᱫᱚ ᱵᱮᱱᱟᱣ ᱟᱞᱮ ᱡᱟᱦᱮᱨ ᱜᱟᱲ᱾ ᱵᱚᱸᱜᱟ ᱵᱩᱨᱩ ᱟᱞᱮ ᱟᱯᱮ ᱞᱮᱠᱟᱜᱮ, ᱟᱞᱮ ᱛᱟᱞᱟ ᱨᱮᱜᱮ ᱞᱮ ᱵᱤᱦᱟᱹ ᱵᱟᱯᱞᱟᱜ ᱟᱞᱮ᱾ ᱟᱯᱮ ᱜᱮ ᱢᱤᱫ ᱫᱤᱱ ᱫᱚ ᱟᱞᱮ ᱴᱷᱮᱱ ᱦᱩᱭ ᱩᱛᱟᱹᱨᱚᱜᱼᱟ ᱯᱮ ᱵᱟᱲ᱾ ᱟᱯᱮ ᱫᱚ ᱦᱟᱹᱲᱩᱵ ᱠᱟᱜ ᱯᱮ ᱥᱟᱶᱛᱟ ᱨᱮ ᱰᱟᱹᱱ ᱯᱷᱩᱨᱟᱹᱱ ᱵᱟᱲ, ᱰᱟᱹᱱ ᱯᱷᱩᱨᱟᱹᱱ ᱵᱟᱲ᱾ ᱵᱟᱲ ᱛᱮᱫᱚ ᱥᱟᱶᱛᱟ ᱦᱚᱲ ᱫᱚ ᱵᱟᱠᱚ ᱥᱩᱥᱟᱹᱨᱚᱜᱼᱟ, ᱵᱟᱲ ᱛᱮᱫᱚ ᱥᱟᱶᱛᱟ ᱩᱡᱟᱹᱲᱚᱜᱼᱟ᱾ ᱱᱤᱛᱚᱜ ᱚᱠᱛᱚ ᱥᱮᱴᱮᱨ ᱟᱠᱟᱱ ᱥᱟᱶᱛᱟ ᱠᱷᱚᱱ ᱰᱟᱹᱱ ᱯᱷᱩᱨᱟᱹᱱ ᱵᱟᱝ ᱵᱟᱲ ᱮᱢᱟᱱ ᱮᱢᱟᱱ ᱵᱟᱝ ᱯᱮ ᱥᱟᱦᱟ ᱞᱮᱠᱷᱟᱱ ᱥᱟᱶᱛᱟ ᱪᱤᱛᱤᱨ ᱵᱤᱛᱤᱨ ᱩᱛᱟᱹᱨᱚᱜ, ᱵᱟᱲ ᱦᱚᱲ ᱜᱮᱞᱮ ᱥᱟᱸᱜᱮ ᱩᱛᱟᱹᱨᱚᱜ᱾ ᱵᱩᱡᱷᱟᱹᱣ ᱠᱟᱜ ᱯᱮ ᱮᱱᱦᱤᱞᱳᱜ ᱟᱯᱮ ᱫᱚ ᱥᱟᱶᱛᱟ ᱨᱮᱱ ᱢᱟᱹᱡᱷᱤ ᱯᱟᱨᱜᱟᱱᱟ ᱠᱟᱱᱟ ᱯᱮ, ᱥᱟᱶᱛᱟ ᱨᱮ ᱰᱟᱹᱱ ᱯᱷᱩᱨᱟᱹᱱ ᱵᱟᱲ ᱢᱮᱱᱟᱜ ᱛᱟᱯᱮ, ᱥᱟᱶᱛᱟ ᱟᱯᱮᱭᱟᱜ ᱱᱤᱪᱚᱲᱟ ᱫᱚᱦᱚᱭ ᱛᱟᱯᱮ, ᱟᱞᱮ ᱫᱚ ᱵᱟᱲ ᱞᱮᱯᱮ, ᱟᱞᱮ ᱫᱚ ᱵᱟᱲ ᱞᱮᱯᱮ᱾ ᱡᱚᱦᱟᱨ᱾ ᱢᱟᱱᱚᱛᱟᱱ ᱥᱚᱛᱚᱱ ᱥᱚᱨᱮᱱ ᱟᱵᱚᱱ ᱚᱱᱚᱬᱦᱮ ᱟᱸᱡᱚᱢᱟᱫ ᱵᱚᱱᱟ, ᱟᱹᱰᱤ ᱱᱟᱯᱟᱭ ᱚᱱᱚᱬᱦᱮ, ᱟᱞᱮ ᱫᱚ ᱵᱟᱲ ᱠᱟᱞᱮ ᱯᱮ᱾ ᱛᱚ ᱱᱚᱣᱟ ᱵᱟᱲ ᱨᱮᱱᱟᱜ ᱡᱟᱭᱜᱟ ᱫᱚ ᱠᱤᱱᱛᱩ ᱱᱤᱛᱚᱜ ᱟᱵᱚᱱᱟᱜ ᱯᱨᱚᱪᱚᱞᱚᱱ ᱢᱮᱱᱟᱜ ᱟᱱᱟᱝ, ᱮᱱᱟᱝ ᱠᱷᱚᱱ ᱜᱮ ᱠᱤᱪᱷᱩ ᱠᱤᱪᱷᱩ ᱛᱟᱦᱮᱸ ᱠᱟᱱᱟ, ᱛᱮᱦᱮᱧ ᱱᱮᱛᱟᱨ ᱫᱚ ᱠᱤᱱᱛᱩ ᱟᱹᱰᱤ ᱜᱮ ᱧᱚᱜ ᱦᱩᱭ ᱟᱠᱟᱱ ᱞᱮᱠᱟ ᱚᱱᱚᱬᱦᱤᱭᱟᱹ ᱠᱚᱠᱚ ᱞᱟᱹᱭ ᱮᱫᱟ᱾ ᱡᱮ ᱚᱱᱟᱜᱮ ᱦᱮᱡ ᱮᱱᱟ ᱱᱟᱝ ᱥᱚᱛᱚᱱ ᱵᱟᱹᱵᱩᱣᱟᱜ ᱠᱚᱞᱚᱢ ᱨᱮ, ᱵᱟᱲ ᱠᱟᱞᱮ ᱯᱮ, ᱱᱚᱣᱟ ᱡᱟᱭᱜᱟ ᱟᱡ, ᱱᱚᱣᱟ ᱫᱚ ᱟᱡ ᱫᱩᱠᱠᱷᱚ ᱠᱟᱛᱮ, ᱢᱟᱱᱮ ᱩᱥᱟᱹᱫ ᱠᱟᱛᱮ ᱞᱟᱹᱭ ᱞᱮᱠᱟ ᱱᱚᱣᱟ ᱠᱟᱛᱷᱟ ᱫᱚ ᱟᱡ ᱮ ᱨᱟᱠᱟᱵ ᱟᱹᱜᱩ ᱟᱠᱟᱫᱟ ᱟᱡ ᱴᱷᱮᱱ᱾ ᱛᱚ ᱱᱚᱣᱟ ᱩᱥᱟᱹᱫ ᱠᱟᱛᱷᱟ ᱫᱚ ᱠᱤᱱᱛᱩ ᱱᱚᱣᱟ ᱫᱚ ᱵᱟᱥᱛᱚᱵ ᱨᱮᱱᱟᱜ ᱢᱤᱫᱴᱟᱝ ᱡᱟᱭᱜᱟ ᱨᱮ ᱦᱮᱡ ᱥᱮᱴᱮᱨ ᱟᱠᱟᱱᱟ, ᱡᱟᱦᱟᱸ ᱫᱚ ᱠᱷᱚᱡᱚᱜ ᱟᱭ ᱢᱤᱫᱴᱟᱝ ᱚᱱᱚᱬᱦᱤᱭᱟᱹ ᱡᱮ ᱤᱧ ᱫᱚ ᱵᱟᱠᱷᱟᱱ ᱮᱠᱟᱜᱤᱨᱤ ᱠᱟᱹᱧ ᱯᱮ᱾ ᱛᱟᱦᱞᱮ ᱱᱚᱣᱟ ᱡᱟᱭᱜᱟ ᱨᱮ ᱡᱩᱫᱤ ᱵᱟᱹᱧ ᱜᱟᱱ ᱮᱫᱟ ᱡᱟᱦᱟᱱ ᱡᱤᱱᱤᱥ, ᱛᱟᱦᱞᱮ ᱠᱷᱟᱱ ᱮᱠᱟᱜᱷᱩᱨᱤᱭᱟᱹ ᱠᱟᱹᱧ ᱯᱮ, ᱮᱠᱟᱜᱷᱩᱨᱤᱭᱟᱹ ᱠᱟᱞᱮ ᱯᱮ᱾ ᱩᱱᱤ ᱫᱚ ᱩᱥᱟᱹᱫ ᱠᱟᱛᱮ ᱞᱟᱹᱭ ᱫᱟ᱾ ᱛᱚ ᱩᱥᱟᱹᱫ ᱩᱥᱟᱹᱫ ᱦᱚᱲ ᱫᱚᱵᱚᱱ ᱩᱥᱟᱹᱫ ᱪᱟᱵᱟ ᱠᱚᱣᱟ᱾ ᱛᱚ ᱚᱱᱚᱬᱦᱤᱭᱟᱹ ᱚᱱᱟ ᱠᱟᱛᱷᱟᱭ ᱞᱟᱹᱭ ᱦᱚᱪᱚᱭᱮᱫᱟ ᱱᱟᱝ, ᱟᱭᱟᱜ ᱚᱱᱟ ᱢᱤᱫᱴᱟᱝ ᱵᱷᱟᱥᱟ ᱛᱮᱜᱮ ᱠᱤᱱᱛᱩ ᱯᱨᱚᱛᱷᱚᱢ ᱨᱮᱱᱟᱜ ᱠᱩᱞᱦᱤ ᱨᱮᱜᱮ ᱟᱡ ᱵᱩᱡᱷᱟᱹᱣ ᱧᱟᱢᱚᱜ ᱠᱟᱱᱟ ᱡᱮ ᱚᱱᱚᱬᱦᱤᱭᱟᱹ ᱫᱚ ᱟᱹᱰᱤ ᱫᱩᱠᱠᱷᱚ ᱠᱟᱛᱮ ᱜᱮ ᱱᱚᱣᱟ ᱠᱟᱛᱷᱟ ᱠᱚᱫᱚᱭ ᱨᱚᱲ ᱮᱫᱟ᱾ ᱡᱟᱠ ᱜᱮ, ᱚᱱᱟ ᱨᱮᱱᱟᱜ ᱥᱚᱢᱟᱫᱷᱟᱱ ᱞᱟᱹᱜᱤᱫ ᱛᱮᱫᱚ ᱟᱡ ᱫᱚ ᱟᱹᱰᱤ ᱠᱷᱚᱡ ᱜᱮ ᱩᱭᱦᱟᱹᱨ ᱵᱷᱟᱵᱽᱱᱟ ᱨᱮᱱᱟᱜ ᱟᱭᱟᱜ ᱢᱚᱱᱮ ᱨᱮ ᱠᱟᱹᱦᱤᱥ ᱡᱷᱟᱞᱠᱟᱜ ᱠᱟᱱᱟ᱾ ᱥᱚᱛᱚᱱ ᱥᱚᱨᱮᱱ ᱜᱚᱢᱠᱮ, ᱟᱭᱢᱟ ᱥᱟᱨᱦᱟᱣ᱾ ᱛᱚ ᱵᱟᱨ ᱨᱮᱱᱟᱜ ᱢᱤᱫᱴᱟᱝ ᱦᱤᱥᱟᱹᱵ ᱡᱚᱠᱷᱟ ᱛᱟᱦᱮᱱᱟ, ᱡᱮᱢᱚᱱ ᱩᱱᱤ ᱦᱚᱸ ᱟᱵᱚᱱᱟᱜ ᱥᱚᱢᱟᱡᱽ ᱨᱤᱱᱤᱡ ᱢᱤᱫᱴᱟᱝ ᱠᱟᱱ ᱜᱮᱭᱟᱭ, ᱡᱟᱦᱟᱸᱭ ᱤᱧ ᱫᱚ ᱥᱚᱢᱟᱡᱽ ᱫᱚ ᱫᱤᱠ ᱱᱤᱨᱫᱮᱥ ᱵᱟᱹᱧ ᱪᱟᱞ ᱫᱟᱲᱮᱭᱟᱭᱟ, ᱠᱟᱨᱚᱱ ᱚᱱᱟ ᱫᱚ ᱥᱚᱢᱟᱡᱽ ᱟᱭᱟᱜ ᱢᱤᱫᱴᱟᱝ ᱜᱚᱛᱤ ᱯᱚᱛᱷ ᱛᱮ ᱪᱟᱞᱟᱣ ᱤᱫᱤᱜᱼᱟ ᱮᱵᱚᱝ ᱚᱠᱟᱴᱟᱜ ᱯᱨᱚᱭᱳᱡᱚᱱ ᱩᱱᱤ ᱚᱱᱟᱭ ᱠᱷᱚᱡᱟ᱾ ᱛᱚ ᱱᱚᱣᱟ ᱡᱟᱭᱜᱟ ᱨᱮᱫᱚ ᱟᱵᱚ ᱚᱱᱚᱬᱦᱤᱭᱟᱹ ᱠᱚᱫᱚ ᱡᱮ ᱡᱷᱟᱲᱜᱨᱟᱢ ᱚᱱᱚᱬᱦᱮ ᱯᱟᱲᱦᱟᱣ ᱟᱠᱷᱲᱟ ᱦᱚᱸ ᱵᱟᱭ ᱞᱟᱹᱭ ᱫᱟᱲᱮᱭᱟᱜᱼᱟ ᱡᱮ ᱛᱮᱦᱮᱧ ᱥᱚᱢᱟᱡᱽ ᱨᱮᱱ ᱦᱚᱲ ᱱᱚᱣᱟ ᱡᱤᱱᱤᱥ ᱠᱚ ᱠᱚᱨᱟᱣᱮᱫ ᱫᱚ ᱩᱱᱠᱩ ᱫᱚ ᱵᱩᱜᱤ ᱫᱟᱠᱚ ᱥᱮ ᱵᱟᱹᱲᱤᱡ ᱮᱫᱟ, ᱚᱱᱟ ᱫᱚ ᱚᱱᱚᱬᱦᱤᱭᱟᱹ ᱠᱚᱠᱚ ᱞᱟᱹᱭᱟ᱾ ᱛᱚ ᱚᱱᱚᱬᱦᱤᱭᱟᱹ ᱟᱭᱟᱜ ᱵᱷᱟᱥᱟᱛᱮ ᱟᱡ ᱞᱟᱹᱭ ᱩᱰᱩᱝ ᱠᱮᱫᱟᱭ, ᱱᱚᱣᱟ ᱜᱮ ᱚᱱᱚᱬᱦᱤᱭᱟᱹ ᱴᱷᱮᱱ ᱥᱟᱨᱦᱟᱣ᱾ ᱮᱵᱚᱝ ᱩᱱᱤ ᱵᱚᱱ ᱢᱮᱛᱟᱭᱟ ᱡᱮ ᱱᱚᱝᱠᱟᱱ ᱚᱱᱚᱬᱦᱮ ᱠᱚᱫᱚ ᱚᱞ ᱛᱟᱵᱚᱱ ᱢᱮ, ᱟᱨ ᱱᱚᱣᱟ ᱠᱚᱫᱚ ᱚᱞ ᱟᱢᱟᱜ ᱢᱮᱱᱟᱜ ᱟᱱᱟᱝ ᱟᱹᱭᱫᱟᱹᱨ ᱨᱮᱱᱟᱜ ᱢᱤᱫᱴᱟᱝ ᱡᱟᱭᱜᱟ, ᱚᱞ ᱤᱫᱤ ᱫᱟᱲᱮᱭᱟᱜ ᱟᱢ, ᱥᱚᱢᱟᱡᱽ ᱫᱤᱥᱚᱢ ᱪᱟᱞ ᱫᱟᱲᱮᱭᱟᱭᱟ, ᱱᱚᱣᱟ ᱟᱢᱟᱜ ᱛᱟᱦᱮᱱᱟ᱾ ᱛᱚ ᱛᱮᱦᱮᱧ ᱱᱚᱣᱟ ᱚᱱᱚᱬᱦᱮ ᱤᱫᱤ ᱠᱟᱛᱮ ᱠᱟᱹᱴᱤᱡ ᱵᱚᱱ ᱛᱷᱩᱛᱤᱭᱟᱫᱟ᱾ ᱱᱤᱛᱚᱜ ᱫᱚ ᱟᱵᱚᱱ ᱚᱱᱚᱬᱦᱮ ᱯᱟᱲᱦᱟᱣ ᱞᱟᱹᱜᱤᱫ ᱛᱮ ᱥᱮᱴᱮᱨᱚᱜ ᱠᱟᱱᱟᱭ ᱥᱩᱨᱡᱚ ᱢᱩᱨᱢᱩ᱾ ᱥᱩᱨᱡᱚ ᱢᱩᱨᱢᱩ ᱫᱚ ᱞᱟᱞᱜᱚᱲ, ᱡᱷᱟᱲᱜᱨᱟᱢ ᱠᱷᱚᱱ᱾ ᱛᱟ ᱩᱱᱤ ᱫᱚ ᱚᱱᱚᱬᱦᱮ ᱯᱟᱲᱦᱟᱣ ᱟᱸᱡᱚᱢ ᱟᱵᱚᱱᱟᱭ, ᱫᱚᱦᱲᱟ ᱫᱚᱦᱲᱟ ᱪᱷᱩᱴᱟᱹᱜ ᱢᱮ᱾ ᱡᱚᱦᱟᱨ ᱜᱮ ᱜᱚᱢᱠᱮ᱾ ᱛᱮᱦᱮᱧ ᱤᱧᱟᱹᱜ ᱚᱱᱚᱬᱦᱮ ᱫᱚ ᱫᱚᱦᱲᱟ ᱪᱷᱩᱴᱟᱹᱜ ᱢᱮ᱾ ᱦᱮᱸ, ᱟᱨ ᱯᱳᱭᱞᱳ ᱨᱮ ᱤᱠᱟᱹᱧ ᱠᱷᱚᱡᱚᱜ ᱠᱟᱱ ᱛᱟᱵᱚᱱᱟ, ᱱᱚᱰᱮ ᱤᱧᱟᱹᱜ ᱱᱮᱴᱣᱟᱨᱠ ᱠᱟᱹᱴᱤᱡ ᱯᱨᱚᱵᱞᱮᱢ ᱠᱷᱟᱹᱛᱤᱨ ᱛᱮ ᱵᱷᱤᱰᱤᱭᱳ ᱴᱟᱜ ᱫᱚ ᱵᱟᱹᱧ ᱵᱮᱵᱚᱦᱟᱨ ᱫᱟᱲᱮᱭᱟᱜ ᱠᱟᱱᱟ᱾ ᱴᱷᱤᱠ ᱜᱮᱭᱟ, ᱤᱧᱟᱹᱜ ᱚᱱᱚᱬᱦᱮ ᱫᱚᱦᱲᱟ ᱪᱷᱩᱴᱟᱹᱜ ᱢᱮ᱾ ᱵᱚᱞ ᱠᱷᱮᱞ ᱨᱮ ᱦᱟᱨᱟᱣ ᱠᱟᱛᱮ ᱠᱷᱮᱞᱮᱢ ᱟᱲᱟᱜ ᱜᱤᱰᱤ, ᱥᱠᱩᱞ ᱯᱷᱮᱞ ᱠᱟᱛᱮ ᱜᱩᱯᱤ ᱠᱚᱣᱟᱢ ᱵᱷᱤᱰᱤ, ᱦᱩᱲᱩ ᱵᱟᱝ ᱦᱩᱭ ᱞᱮᱱᱛᱮ ᱪᱟᱥ ᱠᱟᱹᱢᱤᱢ ᱵᱟᱹᱜᱤ, ᱥᱟᱶᱛᱟ ᱨᱮ ᱢᱟᱹᱱ ᱵᱟᱝᱛᱮ ᱩᱫᱩᱜᱟᱢ ᱨᱟᱹᱜᱤ᱾ ᱮᱦᱳ ᱮ ᱵᱚᱭᱦᱟ, ᱢᱟᱥᱮ ᱩᱭᱦᱟᱹᱨ ᱢᱮ, ᱡᱷᱚᱛᱚ ᱟᱸᱥ ᱯᱩᱨᱟᱹᱜᱼᱟ ᱠᱤ ᱱᱚᱣᱟ ᱫᱷᱟᱹᱨᱛᱤ ᱨᱮ? ᱢᱤᱫ ᱪᱷᱚᱴ ᱦᱟᱨᱟᱣ ᱠᱟᱛᱮ ᱦᱟᱹᱞ ᱟᱞᱚᱢ ᱟᱲᱟᱜ, ᱫᱚᱦᱲᱟ ᱪᱷᱩᱴᱟᱹᱜ ᱢᱮᱥᱮ ᱨᱚᱦᱚᱲ ᱦᱟᱥᱟ ᱦᱚᱸᱢ ᱯᱟᱲᱟᱜ᱾ ᱧᱮᱞ ᱠᱚᱢ ᱥᱮ ᱩᱱᱠᱩ ᱦᱩᱰᱤᱧ ᱦᱩᱰᱤᱧ ᱵᱤᱸᱫᱤ, ᱵᱟᱨ ᱵᱟᱨ ᱪᱷᱩᱴᱟᱹᱜ ᱟᱠᱚ ᱡᱟᱞ ᱪᱷᱟᱸᱫᱟ ᱪᱷᱟᱸᱫᱤ᱾ ᱟᱲᱮ ᱯᱤᱸᱰᱟᱹ ᱠᱚᱨᱮ ᱩᱱᱠᱩ ᱞᱤᱸᱫᱤᱨ ᱵᱷᱩᱠᱩ, ᱨᱟᱹᱯᱩᱫ ᱠᱟᱛᱮ ᱨᱮᱦᱚᱸ ᱚᱲᱟᱜ ᱡᱩᱛ ᱠᱚ ᱩᱠᱩ ᱪᱩᱠᱩ᱾ ᱩᱞ ᱫᱟᱨᱮ ᱨᱮᱱ ᱩᱱᱠᱩ ᱥᱟᱠᱟᱢ ᱯᱚᱴᱚᱢ ᱦᱟᱣ, ᱚᱲᱮᱡ ᱠᱟᱛᱮ ᱦᱚᱸ ᱛᱩᱠᱟᱹ ᱡᱩᱛ ᱠᱚ ᱫᱚᱦᱲᱟ ᱫᱷᱟᱣ᱾ ᱧᱮᱞ ᱠᱟᱛᱮ ᱱᱩᱠᱩᱣᱟᱜ ᱠᱟᱹᱢᱤ ᱠᱟᱹᱨᱫᱷᱟᱹᱱᱤ, ᱠᱮᱴᱮᱡ ᱛᱟᱢ ᱢᱚᱱᱮ ᱟᱞᱚᱢ ᱜᱟᱹᱱᱤ ᱥᱟᱹᱱᱤ᱾ ᱮᱦᱳ ᱮ ᱵᱚᱭᱦᱟ, ᱫᱚᱦᱲᱟ ᱪᱷᱩᱴᱟᱹᱜ ᱢᱮ, ᱧᱮᱞ ᱢᱮ ᱟᱢᱟᱜ ᱡᱚᱥ ᱟᱢᱟᱜ ᱛᱤ ᱪᱩᱯᱩᱫ ᱨᱮ᱾ ᱮᱦᱳ ᱮ ᱵᱚᱭᱦᱟ, ᱫᱚᱦᱲᱟ ᱪᱷᱩᱴᱟᱹᱜ ᱢᱮ, ᱦᱩᱭᱩᱜ ᱛᱟᱢᱟ ᱡᱤᱛᱠᱟᱹᱨ ᱱᱚᱣᱟ ᱫᱷᱟᱹᱨᱛᱤ ᱨᱮ᱾ ᱡᱚᱦᱟᱨ᱾ ᱢᱟᱱᱚᱛᱟᱱ ᱥᱩᱨᱡᱚ ᱢᱩᱨᱢᱩ ᱜᱚᱢᱠᱮ ᱟᱹᱰᱤ ᱱᱟᱯᱟᱭ ᱢᱤᱫᱴᱟᱝ ᱚᱱᱚᱬᱦᱮ ᱟᱵᱚ ᱵᱚᱱ ᱟᱬᱛᱤ ᱟᱸᱡᱚᱢᱟᱫ ᱵᱚᱱᱟ, ᱪᱷᱚᱱᱫᱚ ᱚᱱᱚᱬᱦᱮ᱾ ᱛᱚ ᱱᱚᱣᱟ ᱚᱱᱚᱬᱦᱮ ᱟᱸᱡᱚᱢ ᱠᱟᱛᱮ ᱢᱤᱫᱴᱟᱝ ᱡᱤᱱᱤᱥ ᱜᱤᱧ ᱵᱩᱡᱷᱟᱹᱣ ᱠᱮᱫᱟ, ᱡᱚᱛᱚ ᱜᱮ ᱫᱚᱦᱲᱟ ᱪᱷᱩᱴᱟᱹᱜ ᱞᱟᱹᱜᱤᱫ ᱠᱚ, ᱢᱤᱫ ᱫᱷᱟᱣ ᱵᱟᱝ ᱫᱟᱲᱮ ᱞᱮᱱᱠᱷᱟᱱ ᱫᱚᱦᱲᱟ ᱪᱷᱩᱴᱟᱹᱜ ᱞᱟᱹᱜᱤᱫ ᱠᱚ ᱠᱟᱹᱢᱤ ᱠᱟᱫᱟ᱾ ᱮᱵᱚᱝ ᱚᱱᱟ ᱠᱟᱹᱢᱤ ᱫᱚ ᱥᱟᱨᱟᱫᱤᱱ ᱠᱚ ᱠᱟᱹᱢᱤ ᱠᱟᱫᱟ᱾ ᱟᱫᱷᱮᱠ ᱟᱫᱷᱮᱠ ᱠᱟᱹᱢᱤ ᱠᱚᱫᱚ ᱟᱨ ᱢᱤᱫ ᱵᱟᱨ ᱫᱚ ᱵᱟᱨ ᱫᱷᱟᱣ ᱯᱮ ᱫᱷᱟᱣ ᱪᱷᱩᱴᱟᱹᱣ ᱨᱩᱣᱟᱹᱲ ᱟᱠᱟᱱᱟ ᱠᱚ, ᱟᱨ ᱪᱷᱩᱴᱟᱹᱣ ᱨᱩᱣᱟᱹᱲ ᱠᱟᱛᱮ ᱠᱚ ᱥᱟᱠᱥᱮᱥ ᱟᱠᱟᱱᱟ ᱱᱟᱝ᱾ ᱱᱚᱣᱟ ᱠᱚ ᱡᱤᱱᱤᱥ ᱫᱚ ᱚᱱᱚᱬᱦᱤᱭᱟᱹᱭ ᱞᱟᱹᱭ ᱯᱟᱥᱱᱟᱣ ᱮᱫᱟ ᱡᱮ ᱫᱚᱦᱲᱟ ᱪᱷᱩᱴᱟᱹᱜ ᱢᱮ᱾ ᱢᱤᱫᱴᱟᱝ ᱪᱷᱩᱴᱟᱹᱣ ᱫᱚ, ᱢᱤᱫᱴᱟᱝ ᱠᱟᱹᱢᱤ ᱯᱩᱨᱟᱹᱣ ᱞᱟᱹᱜᱤᱫ ᱛᱮᱫᱚ ᱢᱤᱫᱴᱟᱝ ᱠᱟᱹᱢᱤ ᱮᱛᱚᱦᱚᱵ ᱞᱮᱠᱟᱛᱮ ᱟᱫᱚ ᱵᱟᱹᱧ ᱠᱟᱹᱢᱤᱭᱟ, ᱱᱚᱝᱠᱟ ᱞᱮᱠᱷᱟᱱ ᱫᱚ ᱡᱷᱚᱛᱚ ᱠᱟᱹᱢᱤ ᱟᱵᱚᱱ ᱵᱚᱱ ᱵᱮᱨᱵᱟᱫᱟ, ᱵᱟᱝ ᱵᱚᱱ ᱠᱟᱹᱢᱤ ᱯᱩᱨᱟᱹᱣᱟ, ᱫᱚᱥᱨᱟ ᱵᱟᱝ ᱪᱷᱩᱴᱟᱹᱣ ᱞᱮᱱᱠᱷᱟᱱ ᱵᱟᱝ ᱠᱟᱹᱢᱤ ᱯᱩᱨᱟᱹᱜᱼᱟ᱾ ᱚᱱᱚᱬᱦᱤᱭᱟᱹ ᱠᱟᱛᱷᱟ ᱫᱚ ᱱᱚᱣᱟ ᱜᱮ ᱠᱟᱱᱟ᱾ ᱟᱹᱰᱤ ᱱᱟᱯᱟᱭ ᱚᱱᱚᱬᱦᱮ ᱟᱵᱚᱱᱮ ᱟᱬᱛᱤ ᱟᱸᱡᱚᱢᱟᱫ ᱵᱚᱱᱟ ᱢᱟᱱᱚᱛᱟᱱ ᱥᱩᱨᱡᱚ ᱢᱩᱨᱢᱩ᱾ ᱛᱚ ᱥᱩᱨᱡᱚ ᱢᱩᱨᱢᱩ ᱥᱟᱨᱦᱟᱣ ᱜᱮ᱾ ᱱᱤᱛᱚᱜ ᱫᱚ ᱟᱵᱚᱱ ᱴᱷᱮᱱ ᱥᱮᱴᱮᱨᱚᱜ ᱠᱟᱱᱟᱭ ᱵᱤᱡᱚᱭ ᱦᱮᱢᱵᱨᱚᱢ᱾ ᱵᱤᱡᱚᱭ ᱦᱮᱢᱵᱨᱚᱢ ᱫᱚ ᱟᱵᱚᱱ ᱯᱤᱝᱞᱟ, ᱢᱮᱫᱽᱱᱤᱯᱩᱨ ᱨᱤᱱᱤᱡ᱾ ᱩᱱᱤᱭᱟᱜ ᱚᱱᱚᱬᱦᱮ ᱫᱚ ᱫᱟᱸᱥᱟᱭ ᱢᱮᱱᱮᱛ᱾ ᱫᱟᱸᱥᱟᱭ ᱢᱮᱱᱮᱛ ᱚᱱᱚᱬᱦᱮ ᱟᱛᱮᱱ ᱩᱱᱤ ᱫᱚᱭ ᱟᱵᱚᱱ ᱴᱷᱮᱱ ᱥᱮᱴᱮᱨᱚᱜᱼᱟ᱾ ᱢᱟᱱᱚᱛᱟᱱ ᱵᱤᱡᱚᱭ ᱦᱮᱢᱵᱨᱚᱢ, ᱠᱟᱨᱡᱤ, ᱯᱤᱝᱞᱟ, ᱯᱚᱥᱪᱤᱢ ᱢᱮᱫᱽᱱᱤᱯᱩᱨ ᱠᱷᱚᱱ᱾ ᱫᱟᱸᱥᱟᱭ ᱢᱮᱱᱮᱛ᱾ ᱫᱟᱸᱥᱟᱭ ᱢᱮᱱᱮᱛ ᱫᱮᱦᱮᱞ ᱫᱮᱦᱮᱞ, ᱟᱹᱛᱩ ᱠᱷᱚᱱ ᱟᱨ ᱢᱤᱫ ᱟᱹᱛᱩ᱾ ᱫᱟᱸᱥᱟᱭ ᱢᱮᱱᱮᱛ ᱴᱚᱸᱜᱚᱞ ᱫᱟᱬᱟᱱ, ᱥᱩᱛᱩᱜ ᱠᱟᱛᱮ ᱫᱟᱠᱟ ᱩᱛᱩ᱾ ᱫᱟᱸᱥᱟᱭ ᱢᱮᱱᱮᱛ ᱵᱚᱴᱷᱮᱞ ᱵᱚᱴᱷᱮᱞ, ᱮᱛᱚᱦᱚᱵ ᱨᱮ ᱦᱟᱭ ᱨᱮ ᱦᱟᱭ᱾ ᱜᱩᱨᱩ ᱪᱮᱞᱟ ᱠᱩᱠᱞᱤ ᱛᱮᱞᱟ, ᱥᱟᱹᱨᱜᱟᱹᱭ ᱟᱹᱰᱤ ᱱᱟᱯᱟᱭ᱾ ᱫᱟᱸᱥᱟᱭ ᱢᱮᱱᱮᱛ ᱥᱩᱱᱩᱢ ᱥᱤᱸᱫᱩᱨ, ᱥᱟᱠᱚᱢ ᱯᱟᱹᱭᱲᱤ ᱪᱟᱵᱩᱠ, ᱨᱟᱹᱥᱠᱟᱹ ᱨᱚᱢᱚᱡᱽ ᱫᱟᱸᱥᱟᱭ ᱵᱚᱸᱜᱟ, ᱥᱩᱢᱟᱹᱱᱚᱜ ᱟᱠᱚ ᱰᱟᱹᱵᱩᱠ᱾ ᱫᱟᱸᱥᱟᱭ ᱢᱮᱱᱮᱛ ᱛᱤᱨᱞᱟᱹ ᱥᱟᱡᱽ, ᱮᱱᱮᱡ ᱞᱩᱦᱩᱠ ᱞᱤᱰᱩᱨ, ᱞᱤᱴᱷᱩᱨ ᱧᱚᱦᱚᱲ ᱥᱟᱰᱮ ᱡᱚᱲᱟᱣ, ᱵᱷᱚᱨᱚᱢ ᱨᱮ ᱠᱚᱞᱜᱟ ᱞᱤᱯᱷᱩᱨ᱾ ᱫᱟᱸᱥᱟᱭ ᱢᱮᱱᱮᱛ ᱜᱩᱨᱩ ᱚᱬᱦᱮ, 12 ᱜᱚᱴᱟᱝ ᱜᱩᱨᱩ, ᱧᱩᱛᱩᱢ ᱟᱛᱮ ᱢᱟᱱᱚᱛ ᱟᱠᱚ ᱥᱤᱱᱟᱹᱢ ᱵᱚᱸᱜᱟ ᱵᱩᱨᱩ᱾ ᱫᱟᱸᱥᱟᱭ ᱢᱮᱱᱮᱛ ᱱᱟᱜᱟᱢ ᱯᱟᱸᱡᱟ, ᱟᱹᱫᱤᱢ ᱟᱹᱫ ᱥᱮᱨᱣᱟ, ᱫᱟᱸᱥᱟᱭ ᱛᱮᱛᱮᱫ ᱫᱮᱵᱚᱱ ᱠᱷᱚᱸᱫᱽᱨᱚᱱ, ᱚᱡᱮ ᱚᱠᱟ ᱥᱟᱹᱨᱤᱭᱟ᱾ ᱢᱟ ᱮᱱᱠᱷᱟᱱ ᱡᱚᱦᱟᱨ᱾ ᱵᱤᱡᱚᱭ ᱦᱮᱢᱵᱨᱚᱢ ᱠᱟᱨᱪᱤ ᱟᱹᱰᱤ ᱱᱟᱯᱟᱭ ᱚᱱᱚᱬᱦᱮ ᱟᱸᱡᱚᱢ ᱟᱫ ᱵᱚᱱᱟᱭ᱾ ᱛᱚ ᱱᱚᱣᱟ ᱚᱱᱚᱬᱦᱮ ᱫᱟᱸᱥᱟᱭ ᱢᱮᱱᱮᱛ ᱠᱟᱛᱷᱟ ᱟᱭᱟᱜ ᱚᱱᱚᱬᱦᱮ ᱡᱟᱦᱟᱸᱭ ᱟᱨᱠᱤ ᱟᱸᱡᱚᱢᱟᱫ ᱵᱚᱱᱟ, ᱱᱚᱣᱟ ᱫᱚ ᱠᱤᱱᱛᱩ ᱚᱱᱟ ᱫᱚ ᱚᱱᱟ ᱠᱚᱜᱮ ᱠᱟᱱᱟ᱾ ᱟᱡ ᱡᱟᱦᱟᱸᱭ ᱟᱸᱡᱚᱢᱟᱫ ᱵᱚᱱ ᱫᱚ ᱚᱱᱟ ᱫᱚ ᱟᱹᱰᱤ ᱱᱟᱯᱟᱭ, ᱟᱹᱰᱤ ᱪᱚᱨᱚᱠ ᱢᱤᱫᱴᱟᱝ ᱵᱷᱟᱵᱽ ᱵᱷᱟᱵᱽᱱᱟ᱾ ᱱᱚᱣᱟ ᱵᱷᱟᱵᱽ ᱵᱷᱟᱵᱽᱱᱟ ᱛᱟᱞᱟᱛᱮ ᱟᱵᱚᱱ ᱴᱷᱮᱱ ᱩᱱᱤ ᱞᱟᱹᱭ ᱟᱨᱠᱤ ᱟᱸᱡᱚᱢᱟᱫ ᱵᱚᱱᱟᱭ᱾ ᱵᱤᱡᱚᱭ ᱦᱮᱢᱵᱨᱚᱢ ᱜᱚᱢᱠᱮ ᱡᱚᱦᱟᱨ, ᱥᱟᱨᱦᱟᱣ ᱜᱮ᱾